ᱫᱚᱥᱟᱨ ᱠᱟᱛᱷᱟ, ᱤᱧ ᱥᱮᱫ ᱠᱷᱚᱱ ᱨᱤᱯᱳᱨᱴ ᱞᱮᱠᱟᱛᱮ, ᱯᱩᱨᱩᱞᱤᱭᱟᱹ ᱡᱤᱞᱟᱹ ᱨᱮᱭᱟᱜ ᱢᱚᱨ ᱡᱚᱝᱜᱚᱞᱯᱩᱨ ᱟᱹᱛᱩ, ᱱᱚᱣᱟ ᱟᱹᱛᱩ ᱤᱫᱤ ᱠᱟᱛᱮ ᱟᱨ ᱩᱱᱠᱩᱣᱟᱜ ᱥᱚᱢᱚᱥᱥᱟ ᱤᱫᱤ ᱠᱟᱛᱮ ᱛᱮᱦᱮᱧ ᱯᱮ ᱫᱷᱟᱣ ᱡᱩᱢ ᱢᱤᱴᱤᱝ ᱦᱩᱭᱮᱱᱟ ᱤᱧᱟᱹᱜ ᱡᱩᱢ ᱟᱭᱰᱤ ᱨᱮ᱾ ᱟᱨ ᱢᱤᱫ ᱫᱷᱟᱣ ᱫᱚ ᱟᱹᱛᱩ ᱨᱤᱱ ᱥᱟᱱᱟᱢ ᱦᱚᱲ ᱠᱚ ᱥᱟᱞᱟᱜ ᱦᱚᱸ ᱰᱟᱭᱨᱮᱠᱴ ᱜᱟᱯᱟᱞᱢᱟᱨᱟᱣ ᱦᱩᱭᱮᱱᱟ᱾ ᱟᱨ ᱟᱵᱚᱨᱮᱱ ᱵᱟᱝᱜᱟᱞ ᱨᱤᱱ ᱟᱹᱰᱤᱜᱟᱱ ᱥᱮᱸᱜᱮᱞ ᱨᱮᱱ ᱱᱮᱛᱟ ᱠᱚᱦᱚᱸ ᱚᱱᱟ ᱨᱮᱠᱚ ᱥᱮᱞᱮᱫ ᱞᱮᱱᱟ᱾ ᱟᱨ ᱚᱱᱟ ᱢᱟᱲᱟᱝ ᱛᱮ ᱥᱤᱧ ᱢᱟᱨᱥᱟᱞ ᱦᱚᱸ ᱦᱩᱭ ᱞᱮᱱᱟ᱾ ᱟᱨ ᱚᱱᱠᱟᱛᱮ ᱟᱹᱰᱤ ᱩᱯᱚᱡᱳᱜᱤ ᱜᱟᱞᱢᱟᱨᱟᱣ ᱦᱩᱭ ᱞᱮᱱᱟ᱾ ᱟᱫᱚ ᱚᱱᱟ ᱵᱤᱥᱚᱭ ᱨᱮ ᱛᱷᱚᱲᱟ ᱤᱧ ᱟᱯᱮᱧ ᱞᱟᱹᱭ ᱧᱚᱜ ᱟᱯᱮᱭᱟ ᱡᱮ ᱢᱚᱨ ᱡᱚᱝᱜᱚᱞᱯᱩᱨ ᱟᱹᱛᱩ ᱨᱮ 22 ᱟᱜᱚᱥᱴ 2021 ᱠᱷᱚᱱ ᱱᱩᱠᱩ ᱫᱚ 100 ᱯᱚᱨᱤᱵᱟᱨ ᱠᱚ ᱥᱟᱢᱟᱡᱤᱠ ᱵᱚᱦᱤᱥᱠᱟᱨ ᱪᱮ ᱫᱤᱥᱚᱢ ᱵᱟᱲ ᱠᱮᱫ ᱠᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱥᱮᱫ ᱠᱷᱚᱱ᱾ ᱟᱨ ᱯᱟᱢᱯᱞᱮᱴ ᱦᱚᱸ ᱪᱷᱟᱯᱟ ᱠᱟᱛᱮ ᱢᱟᱦᱟᱞ ᱣᱟᱞᱟ ᱠᱚ ᱦᱟᱹᱴᱤᱧ ᱠᱮᱜᱼᱟ ᱡᱮ ᱱᱩᱠᱩ ᱡᱟᱦᱟᱸ ᱟᱹᱛᱩ ᱜᱮᱠᱚ ᱥᱮᱱᱚᱜ ᱠᱷᱟᱱ 50,000 ᱵᱚ ᱯᱷᱟᱭᱤᱱ ᱠᱚᱣᱟ, ᱯᱮᱲᱟ ᱚᱲᱟᱜ ᱠᱚ ᱥᱮᱱᱚᱜ ᱨᱮᱦᱚᱸ, ᱵᱟᱠᱷᱟᱱ ᱯᱮᱲᱟ ᱠᱚ ᱱᱩᱠᱩ ᱚᱲᱟᱜ ᱠᱚ ᱥᱮᱱᱚᱜ ᱨᱮᱦᱚᱸ 50,000 ᱯᱷᱟᱭᱤᱱ᱾ ᱟᱨ ᱱᱩᱠᱩ ᱡᱟᱦᱟᱸ ᱴᱷᱤᱠᱟᱹᱫᱟᱨ ᱠᱟᱹᱢᱤ ᱪᱮ ᱱᱟᱞᱦᱟ ᱞᱮᱠᱟ ᱰᱮᱞᱤ ᱣᱮᱡᱽ ᱠᱟᱹᱢᱤ ᱠᱚᱨᱮ ᱠᱚ ᱥᱮᱱᱚᱜᱼᱟ, ᱠᱟᱹᱢᱤ ᱵᱟᱵᱚ ᱠᱟᱹᱢᱤ ᱦᱚᱪᱚ ᱠᱚᱣᱟ᱾ ᱟᱨ ᱡᱟᱦᱟᱸ ᱨᱮᱜᱮ ᱯᱮ ᱧᱟᱢ ᱠᱚᱣᱟ, ᱫᱟᱞ ᱠᱚᱯᱮ, ᱛᱚᱞ ᱠᱚᱯᱮ, ᱱᱚᱝᱠᱟ ᱠᱟᱛᱮ ᱟᱹᱰᱤ ᱞᱮᱠᱟᱱᱟᱜ, ᱢᱤᱫ ᱞᱮᱠᱟ ᱫᱚ ᱥᱚᱝᱵᱤᱫᱷᱟᱱ, ᱟᱭᱤᱱ, ᱦᱤᱭᱩᱢᱮᱱ ᱨᱟᱭᱤᱴᱥ ᱵᱷᱟᱭᱳᱞᱮᱥᱚᱱ ᱨᱮᱭᱟᱜ ᱰᱟᱭᱨᱮᱠᱥᱚᱱ ᱱᱩᱠᱩ ᱠᱷᱤᱞᱟᱯ ᱨᱮ ᱛᱟᱦᱮᱸ ᱠᱟᱱᱟ᱾ ᱟᱫᱚ ᱱᱩᱠᱩ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱ ᱟᱹᱭᱩᱨᱤᱭᱟᱹ ᱠᱚ ᱥᱟᱞᱟᱜ ᱥᱚᱢᱯᱚᱨᱠ ᱠᱟᱛᱮ ᱜᱚᱲᱚ ᱠᱚ ᱠᱷᱚᱡᱽ ᱠᱮᱜᱼᱟ, ᱚᱞ ᱟᱠᱟᱨ ᱛᱮᱦᱚᱸ ᱠᱚ ᱮᱢ ᱠᱮᱜᱼᱟ᱾ ᱤᱱᱟᱹ ᱵᱟᱫ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱱᱩᱠᱩᱣᱟᱜ ᱜᱚᱲᱚ ᱨᱮ ᱟᱵᱚ ᱞᱟᱜᱟᱣ ᱮᱱᱟ ᱵᱚ᱾ ᱟᱨ ᱛᱷᱟᱱᱟ, ᱯᱩᱞᱤᱥ, ᱯᱨᱚᱥᱟᱥᱚᱱ ᱠᱚ ᱥᱟᱞᱟᱜ ᱧᱟᱯᱟᱢ ᱧᱮᱯᱮᱞ ᱦᱚᱸ, ᱚᱞ ᱠᱟᱛᱮ ᱮᱢ ᱠᱟᱹᱢᱤ ᱠᱚᱦᱚᱸ ᱦᱩᱭ ᱮᱱᱟ᱾ ᱟᱨ ᱤᱧ ᱥᱮᱫ ᱠᱷᱚᱱ ᱦᱚᱸ 21 ᱥᱮᱯᱴᱮᱢᱵᱚᱨ 2021 ᱥᱟᱞ ᱨᱮ National Human Rights Commission New ᱫᱤᱞᱞᱤᱧ ᱚᱞ ᱟᱫᱮᱭᱟ ᱡᱮ ᱱᱚᱝᱠᱟ ᱱᱚᱝᱠᱟ ᱦᱩᱭᱩᱜ ᱠᱟᱱᱟ, ᱱᱚᱣᱟ ᱴᱷᱤᱠ ᱵᱟᱭ ᱦᱩᱭᱩᱜ ᱠᱟᱱᱟ᱾ ᱟᱨ ᱡᱟᱦᱟᱸ ᱪᱤᱴᱷᱤᱧ ᱚᱞ ᱞᱟᱜᱼᱟ, ᱚᱱᱟ ᱪᱮᱛᱟᱱ ᱨᱮ ᱱᱮᱥᱱᱟᱞ ᱦᱤᱭᱩᱢᱮᱱ ᱨᱟᱭᱤᱴᱥ ᱠᱚᱢᱤᱥᱚᱱ ᱦᱚᱸ ᱵᱟᱝᱜᱟᱞ ᱥᱚᱨᱠᱟᱨ ᱮᱠᱥᱚᱱ ᱴᱮᱠᱮᱱ ᱨᱤᱯᱳᱨᱴ ᱮ ᱠᱚᱭ ᱠᱮᱫᱮᱭᱟ᱾ ᱰᱤᱥᱮᱢᱵᱚᱨ ᱢᱩᱪᱟᱹᱫ ᱛᱮ ᱟᱢ ᱚᱞ ᱠᱟᱛᱮ ᱵᱷᱮᱡᱟᱭ ᱢᱮ, ᱪᱮᱫ ᱠᱚᱢ ᱪᱮᱠᱟ ᱟᱠᱟᱫ ᱱᱚᱣᱟ ᱞᱟᱹᱜᱤᱫ᱾ ᱟᱨ ᱚᱱᱟ ᱪᱤᱴᱷᱤ ᱠᱚ ᱦᱚᱸ ᱛᱮᱦᱮᱧ ᱟᱯᱮ ᱴᱷᱮᱱ ᱟᱵᱚᱣᱟᱜ ᱦᱳᱣᱟᱴᱥᱮᱯ ᱜᱨᱩᱯ ᱠᱚᱨᱮᱧ ᱟᱯᱞᱳᱰ ᱟᱠᱟᱫ, ᱯᱮ ᱯᱟᱲᱦᱟᱣ ᱞᱮᱠᱷᱟᱱ ᱯᱮ ᱵᱩᱡᱷᱟᱹᱣᱟ᱾ ᱛᱚ ᱱᱚᱣᱟ ᱛᱟᱞᱟ ᱨᱮᱜᱮ ᱞᱮᱠᱤᱱ ᱱᱚᱜᱼᱚᱭ ᱱᱤᱛ 4 ᱢᱟᱹᱦᱱᱟᱹ ᱦᱩᱭᱮᱱᱟ, ᱡᱟᱦᱟᱱᱟᱜ ᱥᱚᱢᱟᱫᱷᱟᱱ ᱢᱟ ᱵᱟᱠᱚ ᱚᱰᱚᱠ ᱞᱟᱜᱼᱟ ᱯᱩᱞᱤᱥ ᱯᱨᱚᱥᱟᱥᱚᱱ ᱥᱮᱫ ᱠᱷᱚᱱ᱾ ᱠᱟᱨᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱠᱚᱣᱟᱜ ᱥᱚᱢᱚᱨᱛᱷᱚᱱ ᱫᱚ ᱚᱱᱟ ᱯᱩᱨᱩᱞᱤᱭᱟᱹ ᱡᱤᱞᱟᱹ ᱨᱮᱭᱟᱜ ᱦᱩᱲᱟᱹ ᱠᱟᱥᱤᱯᱩᱨ ᱚᱧᱪᱚᱞ ᱨᱮ ᱢᱤᱫᱴᱟᱝ MLA BJD ᱨᱤᱱ, TMC ᱨᱤᱱᱤᱡ, ᱩᱱᱤ ᱫᱚ ᱢᱚᱱᱛᱨᱤ ᱦᱚᱸ ᱠᱟᱱᱟᱭ, ᱢᱚᱦᱤᱞᱟ ᱴᱩᱰᱩ, ᱟᱨ ᱢᱤᱫᱴᱟᱝ MLA Soren ᱠᱟᱱᱟᱭ᱾ ᱱᱩᱠᱤᱱ ᱫᱚ ᱱᱩᱠᱩ ᱢᱟᱦᱟᱞ ᱠᱚᱣᱟᱜ ᱜᱚᱲᱚ ᱛᱮᱜᱮ ᱠᱤᱱ ᱫᱟᱲᱮᱭᱟᱜ ᱠᱟᱱᱟ᱾ ᱚᱱᱟ ᱠᱚᱨᱮ ᱥᱟᱸᱜᱮ ᱚᱱᱟ ᱢᱟᱦᱟᱞ ᱥᱚᱢᱚᱨᱛᱷᱚᱠ ᱦᱚᱲ ᱠᱚ ᱢᱮᱱᱟᱜ ᱠᱚᱣᱟ᱾ ᱟᱨ ᱱᱩᱠᱩ ᱢᱟᱦᱟᱞ ᱜᱮ ᱱᱩᱠᱩ ᱢᱚᱨ ᱡᱚᱝᱜᱚᱞᱯᱩᱨ ᱟᱹᱛᱩ ᱨᱤᱱ ᱦᱚᱲ ᱫᱚᱠᱚ ᱫᱤᱥᱚᱢ ᱵᱟᱲ ᱟᱠᱟᱫ ᱠᱚᱣᱟ᱾ ᱟᱨ ᱱᱩᱠᱩᱭᱤᱡ ᱟᱹᱭᱩᱨᱤᱭᱟᱹ ᱫᱚ ᱠᱟᱱᱟᱭ ᱨᱚᱛᱚᱱᱞᱟᱞ ᱦᱟᱸᱥᱫᱟ᱾ ᱛᱚ ᱱᱩᱠᱩ ᱞᱳᱠᱟᱞ ᱢᱤᱱᱤᱥᱴᱟᱨ ᱟᱨ MLA ᱠᱚᱣᱟᱜ ᱫᱚᱵᱟᱵ ᱠᱟᱨᱚᱱ ᱛᱮ ᱱᱚᱣᱟ ᱠᱟᱹᱢᱤ ᱫᱚ ᱢᱤᱫ ᱞᱮᱠᱟ ᱱᱮᱭᱟᱭ ᱥᱮᱫ ᱫᱚ ᱵᱟᱝ ᱥᱮᱱ ᱠᱟᱛᱮ ᱚᱱᱮᱭᱟᱭ ᱥᱮᱫ ᱜᱮ ᱛᱟᱲᱟᱢ ᱟᱠᱟᱫᱼᱟᱭ᱾ ᱟᱫᱚ ᱱᱚᱜᱼᱚᱭ ᱰᱤᱥᱮᱢᱵᱚᱨ ᱢᱩᱪᱟᱹᱫ ᱢᱩᱪᱟᱹᱫ ᱟᱵᱚ ᱡᱩᱢ ᱢᱤᱴᱤᱝ ᱨᱮ ᱠᱷᱚᱵᱚᱨ ᱦᱮᱡ ᱮᱱᱟ ᱟᱵᱚ ᱡᱳᱱᱟᱞ ᱦᱮᱰ ᱜᱚᱱᱮᱥ ᱪᱚᱸᱫᱽᱨᱚ ᱢᱩᱨᱢᱩ ᱥᱮᱫ ᱠᱷᱚᱡ ᱡᱮ ᱨᱚᱛᱚᱱᱞᱟᱞ ᱦᱟᱸᱥᱫᱟ ᱫᱚᱠᱚ ᱟᱨᱮᱥᱴ ᱟᱠᱟᱫᱮᱭᱟ᱾ ᱟᱫᱚ ᱜᱚᱱᱮᱥ ᱦᱚᱸ ᱚᱱᱠᱟ ᱜᱮᱠᱚ ᱞᱟᱹᱭᱮᱫ ᱛᱟᱭᱟ, ᱟᱵᱚᱨᱮᱱ ᱥᱮᱸᱜᱮᱞ ᱨᱮᱱ ᱟᱹᱭᱩᱨᱤᱭᱟᱹ ᱠᱚᱜᱮ ᱡᱟᱦᱟᱸ ᱠᱟᱛᱷᱟ ᱠᱚᱠᱚ ᱦᱟᱱᱛᱮ ᱱᱟᱛᱮ ᱠᱷᱚᱡ ᱠᱚ ᱟᱸᱡᱚᱢ ᱠᱮᱫ ᱠᱷᱟᱱ, ᱟᱫᱚ ᱚᱱᱠᱟᱛᱮ ᱱᱚᱣᱟ ᱟᱵᱚᱣᱟᱜ ᱡᱩᱢ ᱢᱤᱴᱤᱝ ᱨᱮᱦᱚᱸ ᱪᱟᱨᱪᱟ ᱨᱮᱭᱟᱜ ᱵᱤᱥᱚᱭ ᱵᱮᱱᱟᱣ ᱮᱱᱟ᱾ ᱤᱧ ᱦᱚᱸ ᱱᱚᱣᱟ ᱪᱮᱛᱟᱱ ᱨᱤᱧ ᱨᱚᱲ ᱠᱮᱫ ᱜᱮᱭᱟ, ᱵᱷᱟᱹᱭ, ᱡᱩᱫᱤ ᱱᱚᱣᱟ ᱥᱟᱹᱨᱤ ᱜᱮᱭᱟ, ᱤᱱᱟᱹᱠᱷᱟᱱ ᱱᱚᱣᱟ ᱫᱚ ᱢᱟᱨᱟᱝ ᱤᱛᱤᱦᱟᱥᱤᱠ ᱜᱷᱚᱴᱚᱱᱟ ᱠᱟᱱ ᱜᱮᱭᱟ ᱡᱮ ᱚᱱᱮᱭᱟᱭ ᱡᱟᱦᱟᱸᱭ ᱠᱟᱹᱢᱤᱭᱮᱫᱼᱟ ᱠᱚ ᱟᱨ ᱚᱱᱟ ᱨᱤᱱᱤᱡ ᱟᱹᱭᱩᱨᱤᱭᱟᱹ ᱡᱟᱦᱟᱸᱭ, ᱩᱱᱤ ᱡᱩᱫᱤ ᱟᱨᱮᱥᱴ ᱮᱱᱟᱭ, ᱢᱟᱱᱮ ᱢᱤᱫᱴᱟᱝ ᱢᱟᱨᱟᱝ ᱠᱟᱹᱢᱤ ᱞᱟᱦᱟᱜᱼᱟ ᱯᱚᱨᱤᱵᱚᱨᱛᱚᱱ ᱨᱮᱭᱟᱜ᱾ ᱟᱫᱚ ᱛᱟᱭᱚᱢ ᱵᱟᱰᱟᱭᱮᱱᱟ, ᱢᱤᱫᱴᱟᱝ ᱵᱷᱤᱰᱤᱭᱳ ᱠᱚ ᱡᱟᱹᱨᱤ ᱠᱮᱜᱼᱟ, ᱵᱟᱭ ᱟᱨᱮᱥᱴ ᱟᱠᱟᱱᱟ᱾ ᱨᱮ ᱟᱡ ᱠᱚ ᱢᱤᱛᱷᱭᱟᱵᱟᱫᱤ ᱦᱚᱲ ᱠᱟᱱᱟ ᱠᱚ, ᱚᱱᱠᱟ ᱤᱧᱤᱧ ᱟᱨᱮᱥᱴ ᱟᱠᱟᱱᱟ ᱠᱚ ᱞᱟᱹᱭᱮᱜᱼᱟ᱾ ᱟᱨᱮᱥᱴ ᱞᱮᱱ ᱜᱮᱭᱟ, ᱞᱮᱠᱤᱱ ᱢᱚᱱᱛᱨᱤ ᱠᱚ ᱟᱨ ᱩᱱᱤ ᱞᱳᱠᱟᱞ MLA ᱟᱫᱚ ᱢᱚᱱᱛᱨᱤ ᱟᱨ MLA ᱠᱚᱣᱟᱜ ᱫᱚᱵᱟᱵ ᱟᱨ ᱥᱟᱯᱳᱨᱴ ᱛᱮ ᱱᱚᱣᱟ ᱟᱸᱡᱚᱢᱮᱱᱟ ᱡᱮ ᱟᱨᱮᱥᱴ ᱞᱮᱫᱮᱭᱟ ᱠᱚ, ᱯᱷᱤᱨ ᱛᱟᱲᱟᱛᱟᱲᱤ ᱩᱱᱤ ᱫᱚ ᱵᱮᱞ ᱦᱚᱸᱠᱚ ᱮᱢᱟᱫᱮᱭᱟ᱾ ᱟᱫᱚ ᱱᱚᱣᱟ ᱠᱟᱛᱷᱟ ᱦᱚᱸ ᱛᱤᱱᱟᱹᱜ ᱥᱟᱹᱨᱤᱭᱟ, ᱦᱟᱱᱟ ᱠᱟᱛᱷᱟ ᱛᱤᱱᱟᱹᱜ ᱥᱟᱹᱨᱤᱭᱟ, ᱟᱫᱚ ᱱᱚᱣᱟ ᱫᱚ ᱱᱟᱜ ᱛᱟᱫᱟᱱᱛᱚ ᱞᱮᱠᱷᱟᱱ ᱵᱟᱰᱟᱭᱚᱜᱼᱟ᱾ ᱛᱚ ᱤᱱᱟᱹ ᱵᱟᱫ ᱱᱟᱣᱟ ᱥᱚᱢᱚᱥᱭᱟ ᱪᱮᱫ ᱦᱮᱡ ᱞᱮᱱᱟ? ᱦᱩᱭ ᱫᱟᱲᱮᱭᱟᱜᱼᱟ ᱱᱮᱥᱱᱟᱞ ᱦᱤᱭᱩᱢᱮᱱ ᱨᱟᱭᱤᱴᱥ ᱠᱚᱢᱤᱥᱚᱱ ᱨᱮᱭᱟᱜ ᱫᱚᱵᱟᱵ ᱛᱮ, ᱯᱨᱮᱥᱟᱨ ᱛᱮ ᱱᱤᱛ ᱫᱚ ᱛᱷᱟᱱᱟ ᱯᱩᱞᱤᱥ ᱮᱠᱴᱤᱵᱷ ᱮᱱᱟ ᱠᱚ, ᱪᱮ ᱪᱮᱫ ᱵᱚ ᱪᱮᱠᱟᱭᱟ, ᱯᱟᱞᱮᱫ ᱠᱚ ᱵᱤᱪᱟᱹᱨᱮᱜᱼᱟ, ᱪᱮᱫ ᱨᱤᱯᱳᱨᱴ ᱵᱚ ᱵᱷᱮᱡᱟᱭᱟ᱾ ᱟᱫᱚ ᱛᱮᱦᱮᱧ ᱜᱮ ᱟᱵᱚᱨᱤᱱ ᱢᱚᱨ ᱡᱚᱝᱜᱚᱞᱯᱩᱨ ᱨᱤᱱ 10 ᱦᱚᱲ ᱛᱷᱟᱱᱟ ᱠᱚ ᱦᱚᱦᱚᱣᱟᱫ ᱠᱚ ᱛᱟᱦᱮᱸᱫ᱾ ᱟᱫᱚ ᱟᱵᱚ ᱥᱟᱞᱟᱜ ᱯᱟᱨᱟᱢᱚᱨᱥ ᱦᱩᱭᱮᱱ ᱵᱟᱫ ᱫᱚ ᱵᱤᱪᱟᱹᱨ ᱦᱩᱭᱮᱱᱟ ᱡᱮ ᱛᱷᱟᱱᱟ ᱵᱟᱝ ᱥᱮᱱᱚᱜ ᱫᱚᱨᱠᱟᱨ᱾ ᱠᱟᱨᱚᱱ ᱢᱟᱲᱟᱝ ᱦᱚᱸ ᱯᱮ ᱫᱷᱟᱣ ᱛᱷᱟᱱᱟ ᱠᱚ ᱦᱚᱦᱚᱣᱟᱫ ᱠᱚ ᱛᱟᱦᱮᱸᱫ᱾ ᱟᱨ ᱛᱷᱟᱱᱟ ᱣᱟᱞᱟ ᱫᱚ ᱱᱚᱣᱟ ᱜᱮ ᱢᱮᱛᱟ ᱠᱚ ᱠᱟᱱᱟᱭ, ᱟᱯᱮ ᱫᱚ ᱥᱚᱢᱡᱷᱚᱛᱟᱭ ᱯᱮ, ᱢᱤᱫ ᱛᱮ ᱛᱟᱦᱮᱱ ᱯᱮ᱾ ᱢᱟᱱᱮ ᱡᱟᱦᱟᱸᱭ ᱫᱤᱥᱚᱢ ᱵᱟᱲ ᱨᱮᱭᱟᱜ ᱠᱚ ᱥᱟᱡᱟ ᱠᱚ ᱜᱷᱳᱥᱤᱛ ᱟᱠᱟᱫᱼᱟ, ᱱᱩᱠᱩ ᱪᱮᱛᱟᱱ ᱨᱮ ᱫᱟᱞ ᱛᱚᱞ ᱨᱮᱭᱟᱜ, ᱯᱷᱟᱭᱤᱱ ᱨᱮᱭᱟᱜ ᱯᱟᱢᱯᱞᱮᱴ ᱠᱚ ᱚᱱᱟ ᱞᱟᱹᱜᱤᱫ ᱠᱚ ᱟᱲᱟᱜ ᱟᱠᱟᱫᱼᱟ᱾ ᱩᱱᱠᱩ ᱫᱳᱥᱤᱫᱟᱨ ᱠᱟᱱᱟ ᱠᱚ, ᱚᱱᱟ ᱪᱮᱛᱟᱱ ᱫᱚ ᱠᱮᱥ ᱵᱟᱝ ᱪᱟᱨᱡᱽ ᱠᱟᱛᱮ, ᱩᱱᱠᱩ ᱵᱟᱝ ᱟᱨᱮᱥᱴ ᱠᱟᱛᱮ ᱪᱮ ᱵᱟᱠᱷᱟᱱ ᱩᱱᱠᱩ ᱪᱮᱛᱟᱱ ᱨᱮ ᱠᱟᱨᱣᱟᱭ ᱵᱚᱫᱚᱞ ᱛᱮ ᱥᱚᱢᱡᱷᱚᱛᱟᱭ ᱯᱮ᱾ ᱟᱫᱚ ᱯᱮ ᱫᱷᱟᱣ ᱢᱟᱲᱟᱝ ᱦᱚᱸᱠᱚ ᱥᱮᱱ ᱞᱮᱱᱟ, 4 ᱢᱟᱹᱦᱱᱟᱹ ᱦᱩᱭᱱᱟ, ᱯᱩᱞᱤᱥ ᱯᱨᱚᱥᱟᱥᱚᱱᱟᱜ ᱡᱟᱦᱟᱱᱟᱜ ᱯᱚᱡᱤᱴᱤᱵᱷ ᱮᱠᱥᱚᱱ ᱫᱚ ᱵᱟᱭ ᱦᱩᱭᱩᱜ ᱠᱟᱱᱟ᱾ ᱤᱱᱟᱹᱠᱷᱟᱱ ᱜᱟᱞᱢᱟᱨᱟᱣ ᱮᱱᱟ ᱪᱮ ᱵᱟᱝ ᱥᱮᱱᱚᱜ ᱜᱮ ᱵᱮᱥᱚᱜᱚᱜᱼᱟ᱾ ᱛᱟᱨᱯᱚᱨᱮ ᱛᱮᱦᱮᱧ ᱢᱤᱫ ᱫᱷᱟᱣ 1 ᱵᱟᱡᱮ ᱠᱷᱚᱡ 2:30 ᱵᱟᱡᱮ ᱦᱟᱹᱵᱤᱡ ᱱᱚᱣᱟ ᱪᱮᱛᱟᱱ ᱨᱮᱜᱮ ᱡᱩᱢ ᱜᱟᱞᱢᱟᱨᱟᱣ ᱦᱩᱭᱱᱟ ᱤᱧᱟᱹᱜ ID ᱨᱮᱜᱮ᱾ ᱯᱷᱤᱨ 5 ᱵᱟᱡᱮ ᱠᱷᱚᱡ 7 ᱵᱟᱡᱮ ᱦᱟᱹᱵᱤᱡ ᱜᱟᱞᱢᱟᱨᱟᱣ ᱦᱩᱭᱱᱟ ᱟᱹᱛᱩ ᱨᱮᱱ ᱦᱚᱲ ᱠᱚ ᱥᱟᱞᱟᱜ, ᱟᱵᱚᱨᱮᱱ ᱱᱮᱛᱟ ᱠᱚ ᱥᱟᱞᱟᱜ᱾ ᱟᱫᱚ ᱱᱚᱣᱟ ᱠᱟᱹᱢᱤ ᱦᱚᱨᱟ ᱡᱮᱢᱚᱱ ᱟᱞᱚ ᱦᱟᱱᱛᱮ ᱱᱟᱛᱮᱜ ᱢᱟ, ᱟᱹᱛᱩ ᱨᱮᱱ ᱦᱚᱲ ᱠᱚ ᱠᱩᱞᱤ ᱠᱮᱫ ᱠᱚᱣᱟ, ᱟᱯᱮ ᱟᱹᱫᱤᱵᱟᱹᱥᱤ ᱥᱮᱸᱜᱮᱞ ᱚᱵᱷᱤᱭᱟᱱ ᱟᱨ ᱫᱤᱥᱚᱢ ᱜᱚᱢᱠᱮ ᱥᱟᱞᱠᱷᱟᱱ ᱢᱩᱨᱢᱩ ᱪᱮᱛᱟᱱ ᱨᱮ ᱵᱷᱚᱨᱥᱟ ᱢᱮᱱᱟᱜᱼᱟ, ᱯᱟᱹᱛᱭᱟᱹᱣ ᱢᱮᱱᱟᱜᱼᱟ, ᱜᱚᱲᱚ ᱯᱮ ᱦᱟᱛᱟᱣᱟ, ᱠᱷᱚᱡᱽ ᱠᱟᱱᱟ, ᱤᱱᱟᱹᱠᱷᱟᱱ ᱫᱚ ᱟᱞᱮ ᱞᱮ ᱪᱮᱥᱴᱟᱭᱟ ᱟᱯᱮ ᱜᱚᱲᱚ ᱞᱟᱹᱜᱤᱫ᱾ ᱟᱨ ᱡᱩᱫᱤ ᱟᱯᱮᱭᱟᱜ ᱢᱚᱱᱮ ᱨᱮ ᱥᱚᱱᱫᱮᱦᱚ ᱵᱟᱠᱷᱟᱱ ᱡᱟᱦᱟᱱᱟᱜ ᱠᱚ ᱢᱮᱱᱟᱜᱼᱟ, ᱤᱱᱟᱹᱠᱷᱟᱱ ᱫᱚ ᱟᱯᱮ ᱞᱮ ᱟᱲᱟᱜ ᱠᱟᱯᱮᱭᱟ᱾ ᱠᱟᱨᱚᱱ ᱟᱯᱮ ᱵᱟᱯᱮ ᱡᱩᱢᱤᱫᱚᱜᱼᱟ, ᱟᱯᱮᱭᱟᱜ ᱯᱟᱹᱛᱭᱟᱹᱣ ᱴᱷᱤᱠ ᱵᱟᱭ ᱛᱟᱦᱮᱱᱟ, ᱤᱱᱟᱹᱠᱷᱟᱱ ᱱᱚᱣᱟ ᱫᱚ ᱢᱟᱨᱟᱝ ᱞᱟᱲᱟᱣᱱᱟ ᱠᱟᱱᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱟᱯᱮ ᱟᱹᱛᱩ ᱨᱤᱱ ᱦᱚᱲ ᱞᱟᱹᱜᱤᱫ ᱜᱮᱛᱚ ᱵᱟᱭ ᱠᱟᱹᱢᱤ ᱠᱟᱱᱟ᱾ ᱵᱷᱟᱨᱚᱛ ᱫᱤᱥᱚᱢ ᱨᱮ ᱯᱟᱸᱪ ᱨᱟᱡᱽ ᱨᱮ ᱡᱮᱛᱮ ᱟᱹᱛᱩ ᱨᱮᱜᱮ ᱨᱩᱢᱩᱜ, ᱵᱩᱞᱩᱜ, ᱰᱟᱸᱰᱚᱢ, ᱵᱟᱨᱚᱱ, ᱰᱟᱹᱱ ᱯᱟᱱᱛᱮ ᱧᱩᱛᱩᱢ ᱛᱮ ᱜᱚᱴᱟ ᱦᱚᱲ ᱠᱚ ᱵᱟᱲᱮᱫ ᱠᱚᱣᱟ᱾ ᱡᱮᱛᱮ ᱦᱚᱲ ᱱᱮᱭᱟᱭ ᱠᱚ ᱞᱟᱹᱠᱛᱤᱜ ᱠᱟᱱᱟ᱾ ᱟᱨ ᱵᱟᱜ-ᱵᱟᱲ ᱠᱚᱫᱚ ᱚᱠᱚᱭ ᱵᱟᱨᱚᱱ ᱠᱚ? ᱱᱩᱠᱩ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱟᱹᱭᱩᱨᱤᱭᱟᱹ, ᱢᱟᱹᱡᱷᱤ ᱯᱟᱨᱜᱟᱱᱟ ᱢᱟᱦᱟᱞ ᱨᱮᱱ ᱦᱚᱲ᱾ ᱟᱫᱚ ᱢᱤᱫ ᱞᱮᱠᱟ ᱫᱚ ᱢᱤᱫ ᱥᱮᱫ ᱫᱚ ᱱᱮᱭᱟᱭ ᱞᱟᱹᱜᱤᱫ ᱞᱟᱲᱟᱣ ᱠᱚ ᱠᱟᱹᱢᱤᱭᱟᱠᱚ ᱟᱵᱚ, ᱟᱨ ᱢᱤᱫ ᱥᱮᱫ ᱚᱱᱭᱟᱭ ᱞᱟᱹᱜᱤᱫ ᱛᱟᱲᱟᱢ ᱟᱠᱟᱫ ᱠᱟᱹᱢᱤᱭᱟᱠᱚ ᱢᱟᱦᱟᱞ ᱟᱨ ᱵᱟᱹᱠᱤ ᱠᱚ᱾ ᱟᱫᱚ ᱛᱮᱦᱮᱧ ᱱᱩᱠᱩ ᱡᱮᱛᱮ ᱠᱚ ᱯᱷᱮᱥᱞᱟ ᱠᱮᱜᱼᱟ, ᱠᱚᱲᱟ ᱠᱩᱲᱤ ᱟᱨ ᱥᱟᱱᱟᱢ ᱦᱚᱲ, ᱵᱟᱝᱟ, ᱟᱞᱮ ᱫᱚ ᱜᱚᱢᱠᱮᱭᱟᱜ ᱟᱹᱭᱩᱨ ᱛᱮ ᱟᱨ ᱟᱹᱫᱤᱵᱟᱹᱥᱤ ᱥᱮᱸᱜᱮᱞ ᱚᱵᱷᱤᱭᱟᱱᱟᱜ ᱜᱚᱲᱚ ᱛᱮᱜᱮ ᱱᱚᱣᱟ ᱠᱟᱹᱢᱤ ᱨᱮ ᱡᱤᱛᱠᱟᱹᱨᱚᱜ ᱞᱟᱹᱜᱤᱫ ᱛᱟᱲᱟᱢ ᱟᱞᱮ᱾ ᱟᱨ ᱚᱱᱠᱟᱛᱮ ᱱᱩᱠᱩ ᱢᱮᱛᱟᱫ ᱠᱚ ᱛᱟᱦᱮᱸᱫ ᱮᱱᱟᱝ ᱨᱮᱜᱮ 1 ᱵᱟᱡᱮ ᱠᱷᱚᱡ 2:30 ᱵᱟᱡᱮ ᱛᱟᱞᱟᱨᱮ ᱪᱮ 11 ᱡᱚᱱᱟᱜ ᱢᱤᱫᱴᱟᱝ ᱟᱹᱛᱩ ᱨᱮᱱᱟᱜ ᱯᱨᱚᱛᱤᱱᱤᱫᱷᱤ ᱴᱤᱢ ᱠᱚᱢᱤᱴᱤ ᱟᱯᱮ ᱵᱮᱨᱮᱫ ᱯᱮ᱾ ᱟᱫᱚ ᱠᱚ ᱵᱮᱨᱮᱫ ᱠᱮᱜᱼᱟ 11 ᱡᱚᱱᱟᱜ᱾ ᱟᱨ ᱮᱱᱟᱝ ᱟᱠᱚ ᱥᱮᱫ ᱠᱷᱚᱡ ᱦᱚᱸ ᱱᱚᱣᱟ ᱠᱟᱛᱷᱟ ᱠᱚ ᱵᱤᱥᱛᱟᱨ ᱛᱮᱞᱮ ᱜᱟᱞᱢᱟᱨᱟᱣ ᱠᱮᱫ ᱵᱟᱫ, ᱟᱫᱤᱛᱭᱚ ᱠᱩᱢᱟᱨ ᱢᱩᱨᱢᱩ ᱫᱚ ᱟᱹᱛᱩ ᱨᱤᱱᱤᱡ ᱥᱮᱸᱜᱮᱞ ᱢᱟᱹᱡᱷᱤ ᱠᱟᱱᱟᱭ᱾ ᱩᱱᱤ ᱦᱚᱸ ᱟᱡᱟᱜ ᱠᱟᱛᱷᱟ ᱠᱚᱭ ᱫᱚᱦᱚ ᱠᱮᱜᱼᱟ᱾ ᱤᱱᱟᱹ ᱛᱟᱭᱚᱢ ᱵᱨᱤᱦᱚᱥᱯᱚᱛᱤ ᱦᱟᱸᱥᱫᱟᱜ ᱦᱚᱸᱭ ᱫᱚᱦᱚ ᱞᱟᱜᱼᱟ᱾ ᱤᱱᱟᱹ ᱛᱟᱭᱚᱢ ᱟᱹᱛᱩ ᱨᱤᱱᱤᱡ ᱥᱚᱦᱚ ᱥᱮᱸᱜᱮᱞ ᱢᱟᱹᱡᱷᱤ, ᱢᱟᱱᱮ ᱟᱥᱤᱥᱴᱮᱱᱴ ᱥᱮᱸᱜᱮᱞ ᱢᱟᱹᱡᱷᱤ ᱞᱮᱠᱟᱛᱮ ᱨᱟᱡᱤᱵ ᱦᱟᱸᱥᱫᱟᱜᱟᱜ ᱠᱟᱛᱷᱟ ᱦᱚᱸ ᱟᱸᱡᱚᱢᱮᱱᱟ᱾ ᱛᱟᱨᱯᱚᱨᱮ ᱥᱮᱸᱜᱮᱞ ᱱᱟᱭᱠᱮ ᱵᱷᱩᱫᱮᱵ ᱥᱚᱨᱮᱱ, ᱢᱟᱱᱳᱦᱟᱨ ᱥᱚᱨᱮᱱ, ᱡᱟᱦᱟᱸᱭ ᱥᱮᱸᱜᱮᱞ ᱵᱷᱚᱞᱚᱱᱴᱤᱭᱟᱨ, ᱟᱨ ᱟᱹᱛᱩ ᱠᱷᱚᱡ ᱛᱷᱚᱲᱟ ᱡᱷᱟᱹᱞ ᱢᱩᱨᱥᱤᱫᱟᱵᱟᱫᱽ ᱨᱮ ᱛᱟᱦᱮᱱᱟᱭ ᱟᱹᱛᱩ ᱨᱤᱱᱤᱡ ᱜᱮ ᱵᱤᱥᱣᱚᱡᱤᱛ ᱢᱩᱨᱢᱩ᱾ ᱛᱚ ᱱᱩᱠᱩ ᱠᱚ ᱡᱮᱛᱮ ᱜᱮᱠᱚ ᱥᱟᱯᱳᱨᱴ ᱠᱮᱜᱼᱟ, ᱵᱟᱝᱟ, ᱡᱟᱦᱟᱸ ᱦᱚᱨ ᱰᱟᱦᱟᱨ ᱟᱹᱫᱤᱵᱟᱹᱥᱤ ᱥᱮᱸᱜᱮᱞ ᱚᱵᱷᱤᱭᱟᱱ ᱮ ᱞᱟᱹᱭ ᱟᱨ ᱜᱚᱢᱠᱮ ᱟᱹᱭᱩᱨ ᱟᱠᱟᱫ, ᱱᱚᱣᱟ ᱥᱚᱝᱵᱤᱫᱷᱟᱱ ᱟᱹᱭᱤᱱ ᱟᱠᱟᱨ ᱛᱮᱜᱮ ᱱᱚᱣᱟ ᱞᱟᱲᱟᱣᱱᱟ ᱫᱚᱵᱚ ᱛᱟᱲᱟᱢᱟ᱾ ᱟᱨ ᱯᱩᱞᱤᱥ ᱯᱨᱚᱥᱟᱥᱚᱱ ᱡᱟᱦᱟᱸ ᱜᱮᱠᱚ ᱩᱞᱴᱟᱹ ᱥᱤᱫᱷᱟᱹᱭᱮᱫ ᱠᱷᱟᱱ, ᱟᱵᱚ ᱫᱚ ᱥᱚᱝᱵᱤᱫᱷᱟᱱ ᱟᱹᱭᱤᱱ ᱛᱮ ᱛᱟᱲᱟᱢ ᱠᱟᱛᱮ ᱠᱳᱞᱠᱟᱛᱟ ᱦᱟᱭ ᱠᱳᱨᱴ ᱨᱮ ᱞᱟᱹᱠᱛᱤᱜ ᱠᱷᱟᱱ ᱨᱤᱴ ᱵᱚ ᱯᱷᱟᱭᱤᱞᱟ, ᱪᱮᱫᱟᱜ ᱱᱚᱣᱟ ᱠᱟᱹᱢᱤ ᱵᱟᱭ ᱦᱩᱭᱩᱜ ᱠᱟᱱᱟ᱾ ᱟᱫᱚ ᱱᱚᱣᱟ ᱠᱚ ᱵᱤᱥᱛᱟᱨ ᱛᱮ ᱜᱟᱞᱢᱟᱨᱟᱣ ᱮᱱᱟ ᱟᱨ ᱤᱧᱟᱹᱜ ᱦᱤᱥᱟᱹᱵ ᱛᱮ ᱴᱷᱤᱠ ᱜᱟᱞᱢᱟᱨᱟᱣ ᱟᱠᱟᱱᱟ᱾ ᱟᱨ ᱟᱵᱚ ᱱᱤᱛᱚᱜ ᱢᱟᱲᱟᱝ ᱥᱮᱫ ᱵᱚ ᱛᱟᱲᱟᱢ ᱫᱟᱲᱮᱭᱟᱜᱼᱟ᱾ ᱱᱩᱠᱩ ᱟᱹᱛᱩ ᱨᱤᱱ ᱡᱮᱛᱮ ᱦᱚᱲ ᱥᱟᱞᱟᱜ ᱥᱚᱵ ᱥᱚᱢᱚᱭ ᱢᱟ ᱥᱚᱢᱯᱚᱨᱠ ᱪᱮ ᱜᱟᱞᱢᱟᱨᱟᱣ ᱥᱚᱢᱵᱷᱚᱵ ᱵᱟᱹᱱᱩᱜᱼᱟ᱾ ᱛᱚ 11 ᱡᱚᱱ ᱨᱮᱭᱟᱜ ᱡᱟᱦᱟᱸ ᱠᱚᱢᱤᱴᱤ ᱵᱮᱱᱟᱣ ᱟᱠᱟᱱᱟ, ᱱᱩᱠᱩ ᱡᱮᱛᱮ ᱦᱚᱲ ᱥᱮᱫ ᱠᱷᱚᱡ ᱫᱚᱠᱚ ᱜᱟᱞᱢᱟᱨᱟᱣᱟ, ᱵᱟᱠᱷᱟᱱ ᱱᱩᱠᱩ ᱠᱚ ᱞᱟᱹᱭ ᱟᱠᱚᱣᱟ᱾ ᱟᱨ ᱟᱹᱛᱩ ᱨᱤᱱ ᱦᱚᱲ ᱠᱚ ᱵᱟᱰᱟᱭ ᱠᱮᱭᱟ ᱱᱤᱛ ᱫᱚ ᱡᱮ ᱱᱩᱠᱩ ᱢᱟᱫᱽᱫᱷᱚᱢ ᱛᱮᱜᱮ ᱱᱟᱦᱟᱜ ᱞᱟᱦᱟ ᱥᱮᱫᱟᱜ ᱠᱟᱹᱢᱤ ᱠᱚᱫᱚ ᱛᱟᱲᱟᱢᱟ᱾ ᱛᱚ ᱱᱚᱣᱟ ᱜᱮ ᱢᱚᱨ ᱡᱚᱝᱜᱚᱞᱯᱩᱨ ᱟᱹᱛᱩ ᱨᱮᱭᱟᱜ ᱠᱷᱚᱵᱚᱨ ᱫᱚ᱾ ᱟᱨ ᱢᱤᱫᱴᱟᱝ ᱠᱷᱚᱵᱚᱨ ᱫᱚ ᱱᱚᱣᱟ ᱪᱮ, ᱱᱚᱜᱼᱚᱭ ᱡᱮ ᱟᱵᱚ ᱥᱮᱫ ᱠᱷᱚᱡ ᱯᱨᱚᱪᱟᱨ ᱮᱱᱟ, ᱟᱵᱚᱣᱟᱜ ᱡᱩᱢ ᱢᱤᱴᱤᱝ ᱢᱟ ᱱᱮᱛᱟᱨ ᱡᱮᱛᱮ ᱯᱮ ᱨᱮᱠᱚᱨᱰ ᱮᱜᱼᱟ ᱟᱨ ᱱᱮᱠᱥᱴ ᱰᱮ ᱤᱭᱩᱴᱤᱭᱩᱵ ᱨᱮ ᱪᱟᱞᱟᱜ ᱠᱟᱱᱟ᱾ ᱟᱫᱚ ᱚᱸᱰᱮ ᱦᱚᱸ ᱱᱚᱣᱟ ᱯᱟᱥᱱᱟᱣ ᱮᱱᱟ ᱪᱮ ᱨᱚᱛᱚᱱᱞᱟᱞ ᱦᱟᱸᱥᱫᱟ ᱫᱚᱠᱚ ᱜᱨᱮᱯᱛᱟᱨ ᱟᱠᱟᱫᱮᱭᱟ᱾ ᱤᱱᱟᱹᱠᱷᱟᱱ ᱟᱵᱚᱨᱮᱱ ᱵᱤᱨᱳᱫᱷᱤ ᱠᱚ ᱱᱚᱣᱟ ᱠᱚ ᱯᱨᱚᱪᱟᱨᱮᱜᱼᱟ, ᱱᱩᱠᱩ ᱢᱤᱛᱷᱭᱟ ᱠᱟᱛᱷᱟ ᱠᱚ ᱯᱟᱥᱱᱟᱣᱮᱜᱼᱟ᱾ ᱟᱫᱚ ᱚᱱᱟ ᱨᱮᱭᱟᱜ ᱡᱚᱵᱟᱵ ᱞᱮᱠᱟᱛᱮ ᱟᱵᱚ ᱥᱮᱫ ᱠᱷᱚᱡ ᱱᱚᱣᱟ ᱯᱩᱨᱩᱞᱤᱭᱟᱹ ᱡᱳᱱᱟᱞ ᱠᱚᱢᱤᱴᱤ ᱧᱩᱛᱩᱢ ᱛᱮ ᱟᱵᱚᱨᱮᱱ ᱪᱷᱚ ᱡᱚᱱ ᱱᱮᱛᱟ ᱟᱨ ᱵᱟᱨ ᱯᱮ ᱦᱚᱲ ᱢᱚᱨ ᱡᱚᱝᱜᱚᱞᱯᱩᱨ ᱨᱤᱱ ᱦᱚᱲ ᱠᱚᱣᱟᱜ ᱧᱩᱛᱩᱢ ᱛᱮ ᱢᱤᱫᱴᱟᱝ ᱡᱚᱱᱚᱥᱩᱪᱱᱟ, ᱚᱱᱟ ᱨᱮᱭᱟᱜ ᱵᱷᱩᱞ ᱥᱩᱫᱷᱟᱹᱨ ᱞᱮᱠᱟ ᱢᱤᱫᱴᱟᱝ ᱥᱴᱮᱴᱢᱮᱱᱴ ᱵᱟᱝᱞᱟ ᱚᱠᱷᱚᱨ ᱟᱨ ᱟᱵᱚᱣᱟᱜ ᱥᱟᱱᱛᱟᱞᱤ ᱵᱷᱟᱥᱟᱛᱮ ᱞᱟᱹᱭ ᱟᱠᱟᱫᱼᱟ᱾ ᱚᱱᱟᱨᱮ ᱱᱚᱣᱟ ᱜᱮ ᱞᱟᱹᱭ ᱟᱠᱟᱱᱟ ᱡᱮ ᱪᱮᱫ ᱪᱮᱫ ᱢᱚᱨ ᱡᱚᱝᱜᱚᱞᱯᱩᱨ ᱟᱹᱛᱩ ᱨᱤᱱ ᱦᱚᱲ ᱠᱚ ᱥᱟᱞᱟᱜ ᱦᱩᱭᱩᱜ ᱠᱟᱱᱟ, ᱚᱱᱮ ᱚᱛᱛᱟᱪᱟᱨ ᱚᱠᱚᱭ ᱥᱮᱫ ᱠᱷᱚᱱ ᱦᱩᱭᱩᱜ ᱠᱟᱱᱟ, ᱪᱮᱫᱟᱜ ᱦᱩᱭᱩᱜ ᱠᱟᱱᱟ, ᱚᱱᱟ ᱠᱷᱤᱞᱟᱯ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱫᱚᱭ ᱠᱟᱹᱢᱤ ᱠᱟᱱᱟ, ᱱᱤᱛ ᱦᱟᱹᱵᱤᱡ ᱮ ᱠᱟᱹᱢᱤ ᱟᱠᱟᱫᱼᱟ᱾ ᱟᱨ ᱫᱤᱥᱚᱢ ᱜᱚᱢᱠᱮ ᱪᱤᱴᱷᱤ ᱚᱞ ᱞᱟᱜᱼᱟᱭ ᱫᱤᱞᱞᱤ ᱦᱤᱭᱩᱢᱮᱱ ᱨᱟᱭᱤᱴᱥ ᱠᱚᱢᱤᱥᱚᱱ, ᱚᱱᱟ ᱨᱮᱭᱟᱜ ᱩᱛᱛᱚᱨ ᱟᱨ ᱮᱠᱥᱚᱱ ᱴᱮᱠᱮᱱ ᱨᱤᱯᱳᱨᱴ ᱦᱚᱸ ᱱᱤᱛ ᱵᱟᱝᱜᱟᱞ ᱥᱚᱨᱠᱟᱨ ᱠᱚᱠᱚᱭ ᱟᱠᱟᱫ ᱛᱮᱭᱟ᱾ ᱢᱮᱱᱠᱷᱟᱱ ᱱᱚᱣᱟ ᱛᱟᱞᱟ ᱨᱮᱜᱮ ᱢᱤᱫᱴᱟᱝ ᱠᱟᱛᱷᱟ ᱯᱨᱚᱪᱟᱨ ᱞᱮᱱᱟ ᱡᱮ ᱨᱚᱛᱚᱱᱞᱟᱞ ᱦᱟᱸᱥᱫᱟ, ᱡᱟᱦᱟᱸᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱨᱤᱱᱤᱡ ᱯᱩᱨᱩᱞᱤᱭᱟᱹ ᱡᱤᱞᱟᱹ ᱥᱚᱵᱷᱟᱯᱚᱛᱤ ᱟᱨ ᱡᱤᱞᱟᱹ ᱯᱟᱨᱜᱟᱱᱟ ᱠᱟᱱᱟᱭ, ᱩᱱᱤ ᱜᱨᱮᱯᱛᱟᱨ ᱮᱱᱟᱭ᱾ ᱟᱫᱚ ᱡᱩᱫᱤ ᱱᱚᱣᱟ ᱵᱷᱩᱞ ᱜᱮᱭᱟ ᱠᱷᱚᱵᱚᱨ, ᱤᱱᱟᱹᱠᱷᱟᱱ ᱟᱞᱮ ᱥᱮᱫ ᱠᱷᱚᱱ ᱦᱚᱸ ᱵᱷᱩᱞ ᱦᱩᱭ ᱟᱠᱟᱱᱟ, ᱚᱱᱟ ᱞᱟᱹᱜᱤᱫ ᱫᱚ ᱤᱠᱟᱹ ᱞᱮ ᱠᱷᱚᱡᱽ ᱠᱟᱱᱟ᱾ ᱢᱮᱱᱠᱷᱟᱱ ᱟᱞᱮ ᱱᱚᱣᱟ ᱦᱚᱸᱞᱮ ᱵᱟᱰᱟᱭ ᱧᱟᱢ ᱟᱠᱟᱫᱼᱟ ᱡᱮ ᱜᱨᱮᱯᱛᱟᱨ ᱞᱮᱱ ᱜᱮᱭᱟᱭ, ᱢᱮᱱᱠᱷᱟᱱ ᱩᱱᱠᱩ ᱯᱨᱚᱵᱷᱟᱵᱽᱥᱟᱞᱤ ᱦᱚᱲ ᱠᱚᱣᱟᱜ ᱫᱚᱵᱟᱵ ᱛᱮ ᱩᱱᱤ ᱫᱚ ᱥᱟᱸᱜᱮ ᱥᱟᱸᱜᱮ ᱠᱚ ᱡᱚᱢᱟᱱᱟᱛ ᱨᱮᱠᱚ ᱚᱰᱚᱠ ᱠᱮᱫᱮᱭᱟ᱾ ᱟᱫᱚ ᱵᱟᱱᱟᱨ ᱜᱮ ᱡᱤᱱᱤᱥ ᱛᱤᱱᱟᱹᱜ ᱥᱟᱹᱨᱤᱭᱟ ᱮᱲᱮᱭᱟ, ᱱᱚᱣᱟ ᱫᱚ ᱟᱹᱫᱤᱵᱟᱹᱥᱤ ᱥᱮᱸᱜᱮᱞ ᱚᱵᱷᱤᱭᱟᱱ RTI ᱠᱟᱛᱮ ᱟᱨ ᱱᱮᱭᱟᱭᱟᱞᱮ ᱠᱮᱥ ᱠᱟᱛᱮ ᱱᱚᱣᱟ ᱱᱟᱦᱟᱜ ᱮ ᱛᱚᱫᱚᱱᱛᱚ ᱚᱰᱚᱠᱟ᱾ ᱢᱮᱱᱠᱷᱟᱱ ᱟᱹᱫᱤᱵᱟᱹᱥᱤ ᱥᱮᱸᱜᱮᱞ ᱫᱚ ᱟᱡᱟᱜ ᱱᱮᱭᱟᱭ ᱨᱮᱭᱟᱜ ᱥᱚᱝᱜᱷᱚᱨᱥ ᱨᱮ ᱛᱟᱲᱟᱢ ᱫᱚ ᱡᱟᱹᱨᱤ ᱫᱚᱦᱚᱭᱟᱭ᱾ ᱟᱫᱚ ᱱᱚᱝᱠᱟ ᱠᱟᱛᱮ ᱚᱱᱟ ᱨᱮᱭᱟᱜ ᱢᱤᱫ ᱞᱮᱠᱟ ᱫᱚ ᱠᱷᱚᱱᱰᱚᱱ ᱦᱚᱸ ᱟᱵᱚ ᱥᱮᱫ ᱠᱷᱚᱱ ᱫᱚ ᱮᱢ ᱟᱠᱟᱱᱟ᱾ ᱛᱚ ᱱᱚᱣᱟ ᱠᱚᱜᱮ ᱢᱚᱨ ᱡᱚᱝᱜᱚᱞᱯᱩᱨ ᱟᱹᱛᱩ ᱨᱮᱭᱟᱜ ᱠᱷᱚᱵᱚᱨ᱾ ᱞᱮᱠᱤᱱ ᱢᱚᱨ ᱡᱚᱝᱜᱚᱞᱯᱩᱨ ᱟᱹᱛᱩ ᱨᱮᱭᱟᱜ ᱠᱷᱚᱵᱚᱨ ᱫᱚ ᱱᱚᱣᱟ ᱢᱮᱱᱛᱮ ᱤᱢᱯᱚᱨᱴᱮᱱᱴᱟ, ᱱᱚᱝᱠᱟᱱ ᱜᱮ ᱡᱮᱛᱮ ᱟᱹᱫᱤᱵᱟᱹᱥᱤ ᱥᱟᱱᱛᱟᱞ ᱟᱹᱛᱩ, ᱱᱚᱝᱠᱟᱱᱟᱜ ᱥᱚᱢᱚᱥᱭᱟ ᱜᱮ ᱡᱮᱛᱮ ᱟᱹᱛᱩ ᱨᱮ ᱢᱮᱱᱟᱜᱼᱟ᱾ ᱟᱨ ᱱᱚᱝᱠᱟᱱᱟᱜ ᱜᱮ ᱫᱚᱱᱫᱚ, ᱢᱟᱱᱮ ᱚᱯᱚᱨ ᱨᱮᱯᱮᱡ ᱛᱟᱯᱟᱢ ᱨᱮ ᱢᱮᱱᱟᱜ ᱠᱚᱣᱟ᱾ ᱢᱤᱫ ᱥᱮᱫ ᱨᱩᱢᱩᱜ ᱵᱩᱞᱩᱜ ᱟᱨ ᱵᱟᱲ ᱣᱟᱞᱟ ᱠᱚ, ᱰᱟᱸᱰᱚᱢ ᱣᱟᱞᱟ ᱠᱚ, ᱰᱟᱹᱱ ᱯᱟᱱᱛᱮ ᱣᱟᱞᱟ, ᱟᱨ ᱢᱤᱫ ᱥᱮᱫ ᱟᱵᱚ ᱵᱚ ᱢᱮᱱᱮᱜᱼᱟ ᱱᱚᱣᱟ ᱠᱚᱵᱚ ᱪᱟᱵᱟᱭᱟ᱾ ᱟᱫᱚ ᱢᱚᱨ ᱡᱚᱝᱜᱚᱞᱯᱩᱨ ᱟᱹᱛᱩ ᱫᱚ ᱢᱤᱫᱴᱟᱝ ᱠᱟᱨᱜᱤᱞ ᱜᱷᱟᱴᱤ ᱞᱮᱠᱟᱱᱟᱜ ᱠᱟᱱᱟ᱾ ᱱᱚᱰᱮ ᱡᱩᱫᱤ ᱩᱱᱠᱩ ᱵᱚ ᱯᱟᱹᱰᱩ ᱠᱮᱫ ᱠᱚᱣᱟ, ᱱᱤᱛ ᱫᱚ ᱩᱱᱠᱩ ᱯᱟᱹᱰᱩ ᱥᱮᱫ ᱜᱮ ᱠᱟᱹᱢᱤ ᱟᱨ ᱚᱱᱟ ᱥᱴᱮᱯ ᱫᱚ ᱵᱟᱲᱦᱟᱣ ᱟᱠᱟᱱᱟ᱾ ᱱᱤᱛ ᱡᱩᱫᱤ ᱠᱳᱞᱠᱟᱛᱟ ᱦᱟᱭᱠᱳᱨᱴ ᱨᱮ ᱟᱵᱚ ᱨᱤᱴ ᱵᱚ ᱯᱷᱟᱭᱤᱞ ᱞᱮᱠᱷᱟᱱ, ᱱᱚᱣᱟ ᱨᱤᱴ ᱛᱟᱵᱚ ᱱᱚᱣᱟ ᱢᱮᱱᱛᱮ ᱮᱰᱢᱤᱴᱚᱜᱼᱟ ᱤᱧᱟᱹᱜ ᱵᱩᱫᱷᱤ ᱜᱮᱭᱟᱱ ᱦᱤᱥᱟᱹᱵ ᱛᱮᱫᱚ, ᱡᱮ already National Human Rights Commission ᱱᱚᱣᱟ ᱠᱚᱜᱱᱤᱡᱮᱱᱥ ᱨᱮ ᱦᱟᱛᱟᱣ ᱠᱮᱫᱼᱟ ᱡᱮ ᱡᱟᱹᱨᱩᱲ ᱱᱚᱝᱠᱟᱱᱟᱜ ᱚᱸᱰᱮ ᱦᱩᱭᱩᱜ ᱠᱟᱱᱟ ᱟᱨ ᱱᱚᱣᱟ ᱪᱮᱛᱟᱱ ᱨᱮ ᱵᱟᱝᱜᱟᱞ ᱥᱚᱨᱠᱟᱨ ᱛᱩᱨᱟᱹᱛ ᱠᱟᱨᱣᱟᱭ ᱫᱚᱨᱠᱟᱨ ᱠᱟᱱᱟ᱾ ᱟᱨ ᱩᱱᱠᱩ ᱠᱟᱨᱣᱟᱭ ᱞᱟᱹᱜᱤᱫ ᱛᱮ ᱰᱤᱥᱮᱢᱵᱚᱨ ᱢᱩᱪᱟᱹᱫ ᱨᱮᱭᱟᱜ ᱜᱮ ᱥᱚᱢᱚᱭᱮ ᱮᱢᱟᱫ ᱠᱚ ᱛᱟᱦᱮᱸᱫ᱾ ᱟᱫᱚ ᱱᱤᱛ ᱫᱚ ᱯᱩᱞᱤᱥ ᱯᱨᱚᱥᱟᱥᱚᱱ ᱱᱤᱥᱪᱚᱭ ᱪᱮᱫ ᱡᱟᱵᱟᱵ ᱵᱚ ᱮᱢᱟ, ᱚᱱᱟ ᱢᱮᱱᱛᱮ ᱛᱷᱟᱱᱟ ᱯᱩᱞᱤᱥ ᱠᱚ ᱟᱹᱛᱩ ᱨᱤᱱ ᱠᱚ ᱦᱚᱦᱚ ᱟᱠᱚ ᱠᱟᱱᱟ, ᱱᱚᱝᱠᱟᱭᱟᱵᱚ, ᱚᱱᱠᱟᱭᱟᱵᱚ᱾ ᱛᱚ ᱱᱚᱣᱟ ᱠᱚ ᱤᱫᱤ ᱠᱟᱛᱮ ᱟᱵᱚ ᱡᱮᱛᱮ ᱜᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱟᱹᱭᱩᱨᱤᱭᱟᱹ ᱠᱚ ᱡᱟᱦᱟᱸ ᱡᱩᱢ ᱢᱤᱴᱤᱝ ᱨᱮ ᱢᱮᱱᱟᱜ ᱠᱚᱣᱟ, ᱟᱵᱚ ᱵᱟᱰᱟᱭ ᱫᱚᱨᱠᱟᱨ ᱱᱚᱣᱟ ᱞᱟᱲᱟᱣᱱᱟ ᱫᱚ ᱠᱷᱟᱹᱞᱤ ᱩᱱᱠᱩ ᱟᱹᱛᱩ ᱨᱤᱱ ᱦᱚᱲᱟᱜ ᱞᱟᱲᱟᱣᱱᱟ ᱫᱚ ᱵᱟᱝ ᱠᱟᱱᱟ᱾ ᱱᱚᱣᱟ ᱞᱟᱲᱟᱣᱱᱟ ᱫᱚ ᱯᱩᱨᱟᱹ ᱵᱷᱟᱨᱚᱛ ᱪᱮ ᱟᱹᱫᱤᱵᱟᱹᱥᱤ ᱠᱚᱣᱟᱜ ᱞᱟᱲᱟᱣᱱᱟ ᱠᱟᱱᱟ᱾ ᱟᱵᱚ ᱡᱩᱢᱤᱫ ᱠᱟᱛᱮ, ᱵᱩᱫᱽᱫᱷᱤ ᱵᱤᱪᱟᱹᱨ ᱞᱟᱜᱟᱣ ᱠᱟᱛᱮ, ᱴᱷᱤᱠ ᱨᱚᱬᱱᱤᱛᱤ ᱵᱮᱱᱟᱣ ᱠᱟᱛᱮ ᱱᱚᱣᱟ ᱨᱮ ᱛᱩᱯᱩᱫ ᱫᱚᱨᱠᱟᱨ᱾ ᱟᱨ ᱱᱚᱰᱮ ᱵᱚ ᱯᱟᱹᱰᱩ ᱞᱮᱠᱚ ᱠᱷᱟᱱ, ᱯᱟᱹᱰᱩ ᱠᱚᱜᱮᱭᱟᱵᱚ, ᱠᱟᱨᱚᱱ ᱩᱱᱠᱩ ᱫᱚ ᱯᱩᱨᱟᱹ ᱥᱚᱝᱵᱤᱫᱷᱟᱱ ᱟᱭᱤᱱ ᱵᱤᱨᱩᱫᱽ ᱨᱮᱠᱚ ᱠᱟᱹᱢᱤ ᱠᱟᱱᱟ, ᱦᱤᱭᱩᱢᱮᱱ ᱨᱟᱭᱤᱴᱥ ᱵᱷᱟᱭᱳᱞᱮᱥᱚᱱ ᱨᱮᱭᱟᱜ ᱠᱚ ᱠᱟᱹᱢᱤ ᱠᱟᱱᱟ᱾ ᱱᱚᱣᱟ ᱫᱚ ᱯᱨᱚᱢᱟᱱᱤᱛ ᱡᱤᱱᱤᱥ ᱠᱟᱱᱟ᱾ ᱞᱮᱠᱤᱱ ᱯᱩᱞᱤᱥ ᱯᱨᱚᱥᱟᱥᱚᱱ, ᱞᱳᱠᱟᱞ ᱢᱚᱱᱛᱨᱤ ᱟᱨ ᱮᱢᱮᱞᱮ ᱟᱜ ᱫᱚᱵᱟᱵ ᱛᱮ ᱱᱚᱣᱟ ᱫᱚᱵᱟᱵ ᱠᱟᱛᱮ ᱫᱚᱦᱚ ᱥᱟᱱᱟᱭᱮᱫ ᱠᱚᱣᱟ᱾ ᱞᱮᱠᱤᱱ ᱠᱳᱞᱠᱟᱛᱟ ᱦᱟᱭ ᱠᱳᱨᱴ ᱨᱮ ᱱᱚᱣᱟ ᱨᱤᱴ ᱯᱷᱟᱭᱤᱞ ᱞᱮᱱᱠᱷᱟᱱ ᱵᱟᱠᱚ ᱫᱚᱵᱟᱵ ᱫᱟᱲᱮᱭᱟᱜᱼᱟ᱾ ᱛᱚ ᱟᱵᱚᱣᱟᱜ ᱚᱱᱠᱟ ᱩᱭᱦᱟᱹᱨ ᱢᱮᱱᱟᱜᱼᱟ, ᱟᱵᱚ ᱚᱱᱟ ᱦᱤᱥᱟᱹᱵ ᱛᱮᱵᱚ ᱵᱤᱪᱟᱹᱨᱟ ᱟᱨ ᱡᱟᱦᱟᱸ ᱩᱪᱤᱛ ᱦᱩᱭᱩᱜᱼᱟ ᱚᱱᱠᱟ ᱵᱚ ᱠᱟᱹᱢᱤᱭᱟ᱾ ᱞᱮᱠᱤᱱ ᱤᱧ ᱥᱮᱫ ᱠᱷᱚᱱ ᱱᱚᱣᱟ ᱫᱚ ᱵᱤᱥᱛᱟᱨ ᱛᱮ ᱟᱯᱮ ᱛᱷᱚᱲᱟᱧ ᱵᱩᱡᱷᱟᱹᱣᱟᱫ ᱯᱮᱭᱟ ᱡᱮ ᱟᱵᱚ ᱡᱟᱦᱟᱸ ᱨᱟᱡᱽ ᱨᱮᱜᱮ ᱢᱮᱱᱟᱜ ᱵᱚ, ᱟᱵᱚ ᱞᱟᱹᱜᱤᱫ ᱫᱚ ᱱᱚᱜᱼᱚ ᱱᱚᱣᱟ ᱠᱚᱜᱮ ᱢᱚᱰᱮᱞ ᱠᱟᱱᱟ, ᱢᱤᱢᱤᱫᱴᱟᱝ ᱢᱚᱰᱮᱞ᱾ ᱱᱚᱣᱟ ᱫᱚ ᱠᱟᱨᱜᱤᱞ ᱜᱷᱟᱴᱤ ᱠᱟᱱᱟ᱾ ᱠᱟᱨᱜᱤᱞ ᱜᱷᱟᱴᱤ ᱨᱮ ᱵᱷᱟᱨᱚᱛ ᱮ ᱫᱟᱲᱮᱭᱮᱱᱟ, ᱯᱟᱠᱤᱥᱛᱟᱱ ᱮ ᱦᱟᱨᱟᱣᱮᱱᱟ᱾ ᱛᱚ ᱚᱱᱠᱟ ᱜᱮ ᱟᱵᱚ ᱦᱚᱸ ᱱᱚᱣᱟ ᱞᱟᱹᱜᱤᱫ ᱛᱮ ᱥᱚᱝᱵᱤᱫᱷᱟᱱ ᱠᱟᱹᱱᱩᱱ ᱨᱮᱭᱟᱜ ᱦᱚᱨ ᱰᱟᱦᱟᱨ ᱛᱮ ᱛᱟᱲᱟᱢ ᱠᱟᱛᱮ ᱡᱤᱛᱠᱟᱹᱨᱚᱜ ᱨᱮᱭᱟᱜ ᱵᱚ ᱠᱳᱥᱤᱥᱟ᱾ ᱫᱚᱥᱟᱨ ᱠᱟᱛᱷᱟ, ᱛᱮᱦᱮᱧ ᱯᱟᱹᱠᱩᱲ ᱡᱤᱞᱟᱹ ᱨᱮᱭᱟᱜ ᱯᱨᱚᱵᱷᱟᱛ ᱠᱷᱚᱵᱚᱨ ᱨᱮ ᱡᱟᱦᱟᱸ ᱥᱚᱢᱟᱪᱟᱨ ᱤᱧ ᱧᱮᱞ ᱠᱮᱜᱼᱟ ᱪᱷᱟᱯᱟ ᱟᱠᱟᱱᱟ, ᱟᱨ ᱚᱱᱟ ᱪᱷᱟᱯᱟᱭ ᱨᱮᱫᱚ ᱢᱚᱫᱚᱱ ᱢᱩᱨᱢᱩ, ᱥᱩᱥᱟᱱᱛᱤ ᱠᱤᱥᱠᱩ ᱟᱨ ᱵᱩᱫᱷᱤᱱᱟᱛᱷ ᱴᱩᱰᱩ, ᱱᱩᱠᱩᱣᱟᱜ ᱧᱩᱛᱩᱢ ᱚᱞ ᱟᱠᱟᱱᱟ, ᱟᱨᱦᱚᱸ ᱠᱚ ᱛᱟᱦᱮᱸ ᱠᱟᱱ ᱜᱮᱭᱟ ᱯᱟᱞᱮ᱾ ᱛᱚ ᱟᱹᱰᱤ ᱵᱮᱥ ᱱᱤᱭᱩᱡᱽ ᱠᱚ ᱪᱷᱟᱯᱟ ᱚᱰᱚᱠ ᱫᱟᱲᱮᱭᱟᱫᱟ᱾ ᱱᱚᱣᱟ ᱞᱟᱹᱜᱤᱫ ᱛᱮ ᱤᱧ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ᱾ ᱟᱨ ᱤᱧᱤᱧ ᱟᱥᱚᱜ ᱠᱟᱱ ᱛᱟᱦᱮᱸᱫ ᱱᱚᱝᱠᱟᱱᱟᱜ ᱱᱤᱭᱩᱡᱽ ᱜᱮ ᱵᱟᱹᱠᱤ ᱡᱮᱛᱮ ᱵᱞᱚᱠ ᱠᱷᱚᱱ ᱚᱞᱟᱧ ᱵᱮᱱᱟᱣᱟᱫ ᱯᱮ ᱛᱟᱦᱮᱸᱫ ᱢᱟᱦᱫᱮᱨ ᱦᱤᱞᱳᱜ, ᱚᱱᱟ ᱯᱮ ᱚᱞ ᱞᱮᱠᱷᱟᱱ ᱦᱩᱱᱟᱹᱝ ᱱᱚᱝᱠᱟ ᱪᱷᱟᱯᱟᱜᱼᱟ᱾ ᱟᱫᱚ ᱱᱚᱣᱟ ᱡᱟᱦᱟᱸ ᱪᱷᱟᱯᱟ ᱟᱠᱟᱱᱟ, ᱱᱚᱣᱟ ᱯᱟᱲᱦᱟᱣ ᱯᱮ ᱛᱟᱵᱚ ᱞᱤᱰᱟᱨ ᱠᱚ ᱟᱨ ᱪᱮᱫ ᱯᱮ᱾ ᱤᱧ ᱧᱮᱞᱟᱹᱧ ᱱᱚᱣᱟ ᱠᱚ ᱩᱱᱟᱹᱜ ᱵᱟᱯᱮ ᱵᱩᱡᱷᱟᱹᱣᱟ ᱟᱵᱚ ᱥᱟᱸᱜᱮ ᱱᱮᱛᱟ ᱠᱚ᱾ ᱢᱤᱰᱤᱭᱟ ᱪᱮ ᱯᱨᱮᱥ, ᱪᱟᱦᱮ ᱤᱞᱮᱠᱴᱨᱚᱱᱤᱠ ᱢᱤᱰᱤᱭᱟ ᱦᱩᱭᱩᱜ, ᱯᱨᱤᱱᱴ ᱢᱤᱰᱤᱭᱟ ᱦᱩᱭᱩᱜ, ᱪᱟᱦᱮ ᱱᱚᱜᱼᱚᱭ ᱤᱭᱩᱴᱤᱭᱩᱵ ᱠᱚᱨᱮ ᱡᱟᱦᱟᱸ ᱪᱟᱞᱟᱜ ᱠᱟᱱᱟ, ᱡᱮᱛᱮ ᱡᱮᱛᱮ ᱢᱤᱰᱤᱭᱟ ᱛᱮᱜᱮ, ᱥᱳᱥᱟᱞ ᱢᱤᱰᱤᱭᱟ ᱦᱩᱭᱩᱜ ᱪᱮ ᱢᱟᱨᱟᱝ ᱢᱤᱰᱤᱭᱟ, ᱠᱷᱚᱵᱚᱨ ᱯᱟᱥᱱᱟᱜ ᱠᱷᱟᱱ ᱦᱚᱲ ᱠᱚ ᱯᱟᱲᱦᱟᱣᱟ ᱥᱮ᱾ ᱯᱟᱹᱠᱩᱲ ᱡᱤᱞᱟᱹ ᱨᱮ ᱡᱟᱦᱟᱸ ᱠᱷᱚᱵᱚᱨ ᱯᱟᱥᱱᱟᱣ ᱮᱱᱟ, ᱢᱮᱱᱠᱷᱟᱱ ᱟᱹᱰᱤ ᱥᱟᱸᱜᱮ ᱦᱚᱲ ᱠᱚ ᱯᱟᱲᱦᱟᱣ ᱠᱮᱜᱼᱟ ᱡᱮ 7 ᱛᱟᱹᱨᱤᱠᱷ ᱡᱟᱱᱩᱣᱟᱨᱤ ᱦᱮᱢᱟᱱᱛ ᱥᱚᱨᱮᱱᱟᱜ ᱯᱩᱛᱞᱟ ᱫᱟᱦᱚᱱ ᱦᱩᱭᱩᱜᱼᱟ᱾ ᱪᱮᱫᱟᱜ? ᱱᱩᱭ ᱥᱟᱱᱛᱟᱞᱤ ᱯᱟᱹᱨᱥᱤ ᱡᱷᱟᱲᱠᱷᱚᱸᱰ ᱨᱮ ᱨᱟᱡᱽ ᱯᱟᱹᱨᱥᱤ ᱵᱟᱭ ᱵᱮᱱᱟᱣᱮᱫᱼᱟ᱾ ᱱᱩᱭ ᱫᱚ ᱟᱹᱫᱤᱵᱟᱹᱥᱤ ᱵᱷᱟᱥᱟ ᱵᱤᱨᱳᱫᱷᱤ ᱠᱟᱱᱟᱭ᱾ ᱟᱨ ᱱᱚᱣᱟ ᱵᱷᱟᱥᱟ ᱜᱮ ᱵᱷᱟᱨᱚᱛ ᱨᱮ ᱯᱨᱚᱛᱷᱚᱢ ᱱᱚᱢᱵᱚᱨ 1 ᱟᱹᱫᱤᱵᱟᱹᱥᱤ ᱵᱷᱟᱥᱟ, ᱡᱟᱦᱟᱸ 8 ᱥᱤᱰᱩᱞ ᱟᱠᱟᱱᱟ᱾ ᱟᱨ ᱱᱤᱛ ᱫᱷᱟᱹᱨᱛᱤ ᱨᱮᱭᱟᱜ 7000 ᱵᱷᱟᱥᱟ ᱠᱷᱚᱡ 40% ᱢᱟᱱᱮ ᱠᱚᱢ ᱥᱮ ᱠᱚᱢ 3000 ᱵᱷᱟᱥᱟ ᱠᱚᱫᱚ ᱱᱟᱦᱟᱜ ᱵᱤᱞᱩᱯᱛᱚᱜ ᱞᱟᱹᱜᱤᱫ᱾ ᱟᱨ ᱚᱱᱟ 3000 ᱵᱷᱟᱥᱟ ᱨᱮ ᱢᱮᱠᱥᱤᱢᱟᱢ ᱫᱚ ᱟᱹᱫᱤᱵᱟᱹᱥᱤ ᱵᱷᱟᱥᱟ ᱜᱮ ᱪᱟᱵᱟᱜ ᱞᱟᱹᱜᱤᱫ, ᱟᱫᱚᱜ ᱞᱟᱹᱜᱤᱫ᱾ ᱤᱱᱟᱹᱠᱷᱟᱱ ᱱᱚᱣᱟ ᱵᱷᱟᱥᱟ ᱱᱤᱛ ᱨᱟᱥᱴᱨᱤᱭᱚ ᱢᱟᱱᱚᱛ ᱮ ᱧᱟᱢ ᱟᱠᱟᱫ 8 ᱥᱤᱰᱩᱞ᱾ ᱠᱚᱢ ᱥᱮ ᱠᱚᱢ ᱡᱷᱟᱲᱠᱷᱚᱸᱰ ᱨᱮ ᱱᱚᱣᱟ ᱛᱚ ᱨᱟᱡᱽ ᱵᱷᱟᱥᱟ ᱵᱮᱱᱟᱜ ᱢᱟ, ᱟᱞᱚ ᱟᱫᱚᱜ ᱢᱟ, ᱠᱟᱹᱢᱤ ᱨᱮ ᱞᱟᱜᱟᱜ ᱢᱟ᱾ ᱟᱫᱚ ᱱᱩᱭ ᱥᱚᱨᱠᱟᱨ ᱪᱮᱫᱟᱜ ᱱᱚᱣᱟ ᱵᱟᱭ ᱢᱟᱱᱚᱛᱮᱜᱼᱟ? ᱟᱫᱚ ᱱᱚᱣᱟ ᱡᱤᱱᱤᱥ ᱠᱚ ᱪᱮᱦᱨᱟ ᱪᱷᱟᱯᱟᱭᱮᱱᱟ ᱟᱨ ᱱᱚᱣᱟ ᱦᱚᱸ ᱪᱷᱟᱯᱟᱭᱮᱱᱟ, ᱥᱟᱞᱠᱷᱟᱱ ᱢᱩᱨᱢᱩ ᱟᱹᱭᱩᱨ ᱛᱮᱜᱮ ᱥᱟᱱᱛᱟᱞᱤ ᱵᱷᱟᱥᱟ ᱢᱳᱨᱪᱟ ᱵᱮᱱᱟᱨ ᱛᱟᱦᱟᱛ ᱟᱹᱰᱤᱜᱟᱱ ᱥᱚᱝᱜᱚᱴᱷᱚᱱ ᱠᱚ ᱢᱮᱥᱟ ᱞᱮᱫᱼᱟ, ᱞᱚᱢᱵᱟ ᱟᱱᱫᱳᱞᱚᱱ ᱦᱩᱭ ᱞᱮᱱᱟ, ᱚᱱᱟᱛᱮ ᱱᱚᱣᱟ ᱫᱚ 8 ᱥᱤᱰᱩᱞ ᱟᱠᱟᱱᱟ᱾ ᱛᱚ ᱱᱚᱝᱠᱟᱱᱟᱜ ᱨᱤᱯᱤᱴ ᱠᱟᱛᱮ ᱡᱮᱛᱮ ᱵᱞᱚᱠ ᱪᱮ ᱡᱤᱞᱟᱹ ᱠᱷᱚᱡ ᱱᱤᱭᱩᱡᱽ ᱟᱵᱚ ᱚᱰᱚᱠ ᱦᱚᱪᱚᱭ ᱫᱚᱨᱠᱟᱨ᱾ ᱟᱫᱚ ᱤᱧ ᱧᱮᱞᱟᱹᱧ ᱟᱹᱰᱤᱜᱟᱱ ᱱᱮᱛᱟ ᱠᱚ ᱱᱚᱣᱟ ᱵᱟᱯᱮ ᱪᱮᱫ ᱫᱟᱲᱮᱭᱟᱜ ᱠᱟᱱᱟ, ᱪᱮᱫᱚᱜ ᱫᱚᱨᱠᱟᱨ᱾ ᱟᱨ ᱢᱤᱫᱴᱟᱝ ᱠᱟᱛᱷᱟ, ᱫᱷᱟᱱᱵᱟᱫᱽ ᱵᱳᱠᱟᱨᱳ ᱮᱨᱤᱭᱟ ᱨᱮᱫᱚ ᱛᱤᱱᱟᱹᱜ ᱫᱤᱱ ᱠᱷᱚᱡ ᱯᱩᱛᱞᱟᱹ ᱫᱟᱦᱟᱱ ᱥᱚᱨᱠᱟᱨᱟᱜ ᱪᱟᱞᱟᱜ ᱠᱟᱱᱟ, ᱟᱫᱚ ᱩᱱᱠᱩ ᱫᱚ ᱱᱮᱜᱮᱴᱤᱵᱷ ᱮᱠᱥᱚᱱ ᱨᱮ ᱢᱮᱱᱟᱜ ᱠᱚᱣᱟ, ᱢᱟᱜᱷᱤ, ᱵᱷᱳᱡᱽᱯᱩᱨᱤ ᱟᱨ ᱪᱮᱫ ᱪᱮᱫ ᱵᱷᱟᱥᱟ ᱵᱤᱨᱳᱫᱷ ᱨᱮ᱾ ᱟᱵᱚ ᱫᱚ ᱯᱚᱡᱤᱴᱤᱵᱷ ᱮᱠᱥᱚᱱ ᱞᱟᱹᱜᱤᱫ ᱯᱩᱛᱞᱟ ᱫᱟᱦᱟᱱᱮᱜᱼᱟ ᱵᱚ᱾ ᱯᱚᱡᱤᱴᱤᱵᱷ ᱮᱠᱥᱚᱱ ᱫᱚ ᱪᱮᱫ? ᱱᱚᱣᱟ ᱵᱷᱟᱥᱟ ᱟᱢ ᱨᱟᱡᱽ ᱵᱷᱟᱥᱟ ᱵᱮᱱᱟᱣ ᱢᱮ᱾ ᱟᱢ ᱵᱟᱢ ᱵᱮᱱᱟᱣ ᱠᱷᱟᱱ ᱨᱟᱡᱽ ᱵᱷᱟᱥᱟ, ᱮᱴᱟᱜ ᱵᱷᱟᱥᱟ ᱠᱚᱣᱟᱜ ᱚᱛᱤᱠᱨᱚᱢᱚᱱ ᱦᱩᱭᱩᱜ ᱜᱮᱭᱟ᱾ ᱥᱟᱨᱱᱟ ᱫᱷᱚᱨᱚᱢ ᱠᱳᱰ ᱵᱟᱵᱚ ᱧᱟᱢ ᱠᱷᱟᱱ ᱮᱴᱟᱜ ᱫᱷᱚᱨᱚᱢ ᱨᱮᱭᱟᱜ ᱚᱛᱤᱠᱨᱚᱢᱚᱱ, ᱢᱟᱱᱮ ᱟᱵᱚ ᱪᱮᱛᱟᱱ ᱨᱮ ᱩᱱᱠᱩᱣᱟᱜ ᱤᱱᱠᱨᱳᱪᱢᱮᱱᱴ, ᱤᱝᱞᱤᱥ ᱛᱮᱫᱚ ᱚᱛᱤᱠᱨᱚᱢᱚᱱ ᱢᱟᱱᱮ ᱤᱱᱠᱨᱳᱪᱢᱮᱱᱴ, ᱜᱷᱩᱥᱯᱟᱭᱴ᱾ ᱛᱚ ᱟᱢᱟᱜ ᱫᱷᱚᱨᱚᱢ ᱢᱟᱱᱚᱛᱮᱢ ᱧᱟᱢ ᱞᱮᱠᱷᱟᱱ ᱮᱴᱟᱜ ᱫᱷᱚᱨᱚᱢ ᱨᱤᱱ ᱦᱚᱲ ᱵᱟᱠᱚ ᱚᱨ ᱫᱟᱲᱮᱭᱟᱢᱟ᱾ ᱫᱷᱚᱨᱚᱢ ᱟᱹᱣᱨᱤᱢ ᱧᱟᱢ ᱠᱷᱟᱱ ᱢᱟᱱᱚᱛ ᱮᱴᱟᱜ ᱫᱷᱚᱨᱚᱢ ᱨᱤᱱ ᱦᱚᱲ ᱡᱟᱦᱟᱸ ᱞᱮᱠᱟ ᱛᱮᱜᱮ ᱮᱱ ᱠᱮᱱ ᱯᱨᱚᱠᱟᱨᱮᱱ ᱟᱢ ᱟᱠᱚ ᱥᱮᱫ ᱠᱚ ᱚᱨ ᱢᱮᱭᱟ᱾ ᱚᱱᱠᱟᱜᱮ ᱟᱢᱟᱜ ᱵᱷᱟᱥᱟ ᱡᱩᱫᱤ ᱥᱚᱨᱠᱟᱨᱤ ᱵᱷᱟᱥᱟ ᱵᱟᱭ ᱵᱮᱱᱟᱜᱼᱟ, ᱤᱱᱟᱹᱠᱷᱟᱱ ᱮᱴᱟᱜ ᱵᱷᱟᱥᱟ ᱛᱮᱜᱮ ᱚᱞ ᱯᱟᱲᱦᱟᱣ ᱦᱩᱭ ᱟᱢᱟ, ᱮᱴᱟᱜ ᱵᱷᱟᱥᱟ ᱛᱮᱜᱮ ᱨᱟᱡᱽ ᱨᱮ ᱡᱮᱛᱮᱭᱟᱜ ᱠᱟᱹᱢᱤ ᱪᱟᱞᱟᱜᱼᱟ᱾ ᱟᱫᱚ ᱚᱱᱟ ᱢᱮᱱᱛᱮ ᱟᱵᱚᱣᱟᱜ ᱜᱟᱯᱟ ᱯᱩᱛᱞᱟ ᱫᱟᱦᱟᱱ ᱫᱚ ᱯᱚᱡᱤᱴᱤᱵᱷ ᱮᱠᱥᱚᱱ ᱞᱟᱹᱜᱤᱫ, ᱡᱮ ᱡᱷᱟᱲᱠᱷᱚᱸᱰ ᱨᱮ ᱯᱨᱚᱛᱷᱚᱢ ᱵᱷᱟᱨᱚᱛ ᱨᱮᱭᱟᱜ ᱡᱮᱛᱮ ᱠᱷᱚᱡ ᱢᱟᱨᱟᱝ ᱟᱹᱫᱤᱵᱟᱹᱥᱤ ᱵᱷᱟᱥᱟ ᱥᱟᱱᱛᱟᱞᱤ ᱡᱷᱟᱲᱠᱷᱚᱸᱰ ᱥᱚᱨᱠᱟᱨ ᱪᱮᱫᱟᱜ ᱨᱟᱡᱽ ᱵᱷᱟᱥᱟ ᱵᱟᱭ ᱵᱮᱱᱟᱣᱮᱫ? ᱛᱚ ᱚᱱᱟ ᱦᱤᱥᱟᱹᱵ ᱛᱮ ᱟᱵᱚᱣᱟᱜ, ᱤᱧ ᱢᱮᱱᱟ, ᱟᱹᱰᱤ ᱢᱟᱨᱟᱝ ᱱᱚᱣᱟ ᱢᱤᱫᱴᱟᱝ ᱠᱟᱹᱢᱤ ᱵᱚ ᱥᱟᱵ ᱟᱠᱟᱫᱟ᱾ ᱤᱱᱟᱹ ᱛᱟᱭᱚᱢ ᱵᱤᱪᱟᱹᱨ ᱞᱮᱠᱟᱛᱮ ᱢᱩᱪᱟᱹᱫ ᱠᱟᱛᱷᱟᱧ ᱱᱚᱣᱟ ᱢᱮᱱ ᱥᱟᱱᱟᱧ ᱠᱟᱱᱟ ᱡᱮ ᱟᱵᱚ ᱛᱟᱞᱟᱨᱮ ᱟᱹᱰᱤ ᱰᱷᱮᱨ ᱛᱷᱤᱝᱠᱤᱝ ᱨᱮᱭᱟᱜ ᱠᱟᱹᱢᱤ ᱫᱚᱵᱚ ᱦᱩᱭ ᱟᱠᱟᱫ᱾ ᱟᱯᱮ ᱥᱮᱫ ᱠᱷᱚᱡ ᱤᱧ ᱡᱟᱦᱟᱸ ᱛᱤᱱᱟᱹᱜ ᱤᱧ ᱫᱟᱲᱮ ᱟᱠᱟᱣᱫᱟ, ᱩᱭᱦᱟᱹᱨ ᱩᱭᱦᱟᱹᱨ ᱛᱮ, ᱵᱤᱪᱟᱹᱨ ᱟᱠᱟᱨ ᱛᱮ, ᱟᱭᱰᱤᱭᱳᱞᱚᱡᱤ ᱟᱠᱟᱨ ᱛᱮ, ᱡᱮ ᱟᱵᱚ ᱟᱹᱫᱤᱵᱟᱹᱥᱤ ᱪᱮᱫ ᱞᱮᱠᱟ ᱨᱮᱵᱚ ᱡᱩᱢᱤᱫ ᱫᱟᱲᱮᱭᱟᱜᱼᱟ, ᱪᱮᱫ ᱞᱮᱠᱟᱨᱮ ᱟᱵᱚᱣᱟᱜ ᱦᱟᱥᱟ ᱵᱷᱟᱥᱟ ᱠᱚᱵᱚ ᱡᱤᱛᱠᱟᱹᱨ ᱫᱟᱲᱮᱭᱟᱜᱼᱟ, ᱪᱮᱫ ᱞᱮᱠᱟᱛᱮ ᱟᱵᱚᱣᱟᱜ ᱥᱚᱢᱟᱡᱽ ᱨᱮ ᱵᱟᱹᱲᱤᱡᱟᱜ ᱠᱚ ᱪᱟᱵᱟ ᱠᱟᱛᱮ ᱵᱮᱥᱟᱜ ᱟᱹᱜᱩ ᱠᱟᱛᱮ ᱥᱚᱢᱟᱡᱽ ᱥᱩᱫᱷᱟᱹᱨ ᱵᱚ ᱠᱟᱹᱢᱤ ᱫᱟᱲᱮᱭᱟᱜᱼᱟ᱾ ᱟᱨ ᱚᱱᱟ ᱛᱷᱤᱝᱠᱤᱝ ᱯᱨᱚᱥᱮᱥ ᱨᱮᱜᱮ ᱟᱹᱰᱤᱜᱟᱱ ᱥᱴᱨᱟᱴᱮᱡᱤᱠ ᱨᱚᱬᱱᱤᱛᱤ ᱨᱮᱭᱟᱜ ᱠᱟᱹᱢᱤ ᱦᱚᱨᱟ ᱠᱚᱦᱚᱸ ᱟᱯᱮ ᱛᱟᱞᱟ ᱨᱮᱵᱚ ᱪᱟᱨᱪᱟ ᱟᱠᱟᱫᱼᱟ, ᱟᱯᱮ ᱯᱮ ᱵᱩᱡᱷᱟᱹᱣ ᱟᱠᱟᱫᱼᱟ, ᱚᱱᱟ ᱠᱚᱫᱚ ᱱᱤᱛ ᱫᱚ ᱢᱤᱫ ᱞᱮᱠᱟ ᱡᱮᱛᱮ ᱦᱚᱲ ᱜᱮᱵᱚ ᱜᱨᱚᱦᱚᱱ ᱟᱠᱟᱫᱼᱟ᱾ ᱟᱨ ᱱᱤᱛ 2022 ᱥᱟᱞ ᱞᱟᱹᱜᱤᱫ ᱦᱚᱸ ᱯᱩᱱᱭᱟᱹ ᱢᱮᱜᱟ ᱯᱨᱚᱡᱮᱠᱴ, ᱡᱮ 1 ᱞᱟᱠᱷ ᱦᱚᱲ ᱴᱷᱮᱱ ᱥᱮᱸᱜᱮᱞ ᱥᱟᱸᱫᱮᱥ, ᱢᱟᱱᱮ ᱥᱮᱸᱜᱮᱞ ᱵᱷᱮᱠᱥᱤᱱ ᱵᱚ ᱵᱷᱮᱡᱟᱭᱟ, ᱠᱚᱢ ᱥᱮ ᱠᱚᱢ 1 ᱞᱟᱠᱷ ᱴᱟᱠᱟ ᱢᱟᱹᱦᱱᱟᱹ ᱨᱮᱵᱚ ᱪᱟᱸᱫᱟᱭᱟ, 10 ᱴᱟᱠᱟ ᱠᱟᱛᱮ ᱡᱮᱛᱮ ᱦᱚᱲ ᱵᱚ ᱠᱚᱭ ᱠᱚᱣᱟ᱾ 1 ᱞᱟᱠᱷ ᱜᱟᱱ ᱯᱚᱨᱤᱵᱟᱨ ᱥᱮᱸᱜᱮᱞ ᱯᱚᱨᱤᱵᱟᱨ ᱨᱮᱵᱚ ᱜᱟᱛᱮ ᱠᱚᱣᱟ, ᱞᱤᱥᱴ ᱠᱚᱣᱟ, ᱟᱨ 1000 ᱜᱟᱱ ᱦᱚᱲ ᱱᱚᱣᱟ ᱡᱩᱢ ᱢᱤᱴᱤᱝ ᱨᱮᱵᱚ ᱥᱮᱞᱮᱫ ᱠᱚᱣᱟ᱾ ᱛᱚ ᱱᱚᱣᱟ ᱠᱚᱫᱚ ᱛᱷᱤᱝᱠᱤᱝ ᱯᱨᱚᱥᱮᱥ ᱨᱮᱭᱟᱜ ᱢᱤᱢᱤᱫᱴᱟᱝ ᱟᱭᱰᱤᱭᱟ ᱠᱟᱱᱟ᱾ ᱛᱚ ᱟᱹᱰᱤ ᱰᱷᱮᱨ ᱛᱷᱤᱝᱠᱤᱝ ᱠᱟᱹᱢᱤ ᱫᱚᱵᱚ ᱦᱩᱭ ᱠᱮᱜᱼᱟ, ᱚᱱᱟ ᱥᱟᱞᱟᱜ ᱛᱮ ᱴᱚᱠᱤᱝ, ᱢᱟᱱᱮ ᱜᱟᱞᱢᱟᱨᱟᱣ ᱦᱚᱸ ᱟᱹᱰᱤ ᱰᱷᱮᱨ ᱵᱚ ᱦᱩᱭ ᱠᱮᱜᱼᱟ᱾ ᱟᱫᱚ ᱱᱤᱛ ᱫᱚ ᱥᱟᱨᱮᱡ ᱮᱱᱟ ᱪᱮᱫ? ᱰᱩᱭᱤᱝ, ᱠᱟᱹᱢᱤ᱾ ᱟᱫᱚ ᱱᱚᱣᱟ ᱰᱩᱭᱤᱝ ᱨᱮ ᱤᱧ ᱧᱮᱞᱮᱜ ᱟᱹᱧ ᱟᱵᱚ ᱩᱱᱟᱹᱜ ᱵᱟᱵᱚ ᱠᱟᱹᱢᱤ ᱫᱟᱲᱮᱭᱟᱜ ᱠᱟᱱᱟ᱾ ᱟᱫᱚ ᱤᱧ ᱫᱚ ᱟᱨᱫᱟᱥ ᱜᱤᱧ ᱟᱨᱫᱟᱥ ᱯᱮᱭᱟ ᱡᱮ ᱟᱵᱚ ᱥᱟᱢᱟᱝ ᱨᱮ ᱟᱹᱰᱤ ᱢᱟᱨᱟᱝ ᱵᱩᱨᱩ ᱞᱮᱠᱟᱱᱟᱜ ᱥᱚᱢᱚᱥᱭᱟ ᱢᱮᱱᱟᱜᱼᱟ᱾ ᱟᱨ ᱚᱱᱟ ᱥᱚᱢᱚᱥᱭᱟ ᱫᱚ ᱟᱵᱚᱨᱤᱱ ᱦᱚᱲ ᱠᱚ ᱠᱟᱨᱚᱱ ᱛᱮᱜᱮ ᱢᱮᱱᱟᱜᱼᱟ᱾ ᱟᱹᱰᱤ ᱥᱟᱸᱜᱮ ᱦᱚᱲ ᱠᱚ ᱵᱩᱞᱩᱜᱼᱟ, ᱟᱹᱰᱤ ᱥᱟᱸᱜᱮ ᱦᱚᱲᱟᱜ ᱵᱩᱡᱷᱟᱹᱣ ᱵᱟᱹᱱᱩᱜᱼᱟ, ᱟᱹᱰᱤ ᱥᱟᱸᱜᱮ ᱦᱚᱲ ᱠᱚ ᱱᱤᱭᱩᱴᱨᱟᱞ ᱜᱮᱭᱟ, ᱟᱨ ᱟᱹᱰᱤ ᱥᱟᱸᱜᱮ ᱦᱚᱲ ᱠᱚ ᱚᱞ ᱯᱟᱲᱦᱟᱣ ᱟᱠᱟᱱ ᱨᱮᱦᱚᱸ ᱟᱠᱚᱣᱟᱜ ᱞᱟᱡ ᱞᱟᱹᱜᱤᱫ ᱜᱮ, ᱥᱚᱢᱟᱡᱽ ᱞᱟᱹᱜᱤᱫ ᱫᱚ ᱵᱟᱝ ᱜᱮ᱾ ᱚᱱᱠᱟᱱ ᱥᱚᱢᱚᱭ ᱟᱵᱚ ᱜᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱡᱟᱦᱟᱸ ᱛᱤᱱᱟᱹᱜ ᱢᱮᱱᱟᱜ ᱠᱚᱣᱟ, ᱟᱵᱚ ᱴᱷᱮᱱ ᱜᱮ ᱱᱮᱛᱟ ᱱᱤᱛᱤ, ᱨᱚᱱᱱᱤᱛᱤ ᱟᱨ ᱠᱟᱹᱢᱤ ᱦᱚᱨᱟ, ᱠᱟᱨᱡᱚᱠᱨᱚᱢ ᱠᱚ, ᱴᱟᱨᱜᱮᱴ ᱠᱚ ᱢᱮᱱᱟᱜᱼᱟ᱾ ᱟᱨ ᱫᱤᱱ ᱵᱚ ᱠᱟᱹᱢᱤ ᱠᱟᱱᱟ, ᱡᱩᱢ ᱢᱤᱴᱤᱝ ᱢᱟᱫᱽᱫᱷᱚᱢ ᱛᱮ ᱫᱤᱱ ᱵᱚ ᱧᱟᱯᱟᱢ ᱠᱟᱱᱟ, ᱜᱟᱞᱢᱟᱨᱟᱣ ᱠᱟᱱᱟ, ᱠᱟᱹᱢᱤ ᱠᱟᱱᱟ᱾ ᱞᱮᱠᱤᱱ ᱴᱟᱨᱜᱮᱴ ᱨᱮ ᱱᱚᱣᱟ ᱠᱚᱱᱵᱷᱟᱨᱴ ᱛᱮ ᱦᱩᱭᱩᱜᱼᱟ ᱱᱚᱣᱟ ᱠᱟᱹᱢᱤ᱾ ᱟᱨ ᱴᱟᱨᱜᱮᱴ ᱦᱚᱸᱵᱚ ᱥᱮᱴ ᱟᱠᱟᱫᱼᱟ ᱡᱮ ᱥᱮᱸᱜᱮᱞ ᱥᱟᱸᱫᱮᱥ ᱵᱚ ᱵᱷᱮᱡᱟᱭᱟ 1 ᱞᱟᱠᱷ ᱦᱚᱲ ᱴᱷᱮᱱ, ᱱᱚᱣᱟ ᱫᱚ ᱴᱟᱨᱜᱮᱴ ᱠᱟᱱᱟ᱾ 1 ᱞᱟᱠᱷ ᱦᱚᱲᱟᱜ ᱛᱤᱨᱮ ᱱᱚᱣᱟ ᱥᱮᱸᱜᱮᱞ ᱥᱟᱸᱫᱮᱥ ᱥᱮᱴᱮᱨ ᱞᱮᱱᱠᱷᱟᱱ ᱩᱱᱤᱭᱟᱜ ᱵᱚᱦᱚᱜ ᱨᱩᱠᱩᱜᱼᱟ᱾ ᱩᱭᱦᱟᱹᱨ ᱜᱮᱭᱟᱭ ᱥᱟᱞᱠᱷᱟᱱ ᱢᱩᱨᱢᱩᱭ ᱪᱤᱞᱤ ᱠᱟᱱᱟ, ᱩᱭᱦᱟᱹᱨ ᱜᱮᱭᱟᱭ ᱦᱟᱥᱟ ᱵᱷᱟᱥᱟ ᱪᱮᱫᱟᱜ ᱞᱟᱹᱠᱛᱤᱜ ᱠᱟᱱᱟ, ᱩᱭᱦᱟᱹᱨ ᱜᱮᱭᱟᱭ ᱡᱷᱟᱲᱠᱷᱚᱸᱰ ᱫᱚ ᱟᱵᱚᱣᱟᱜ ᱜᱟᱲ ᱠᱟᱱᱟ, ᱟᱨ ᱩᱭᱦᱟᱹᱨ ᱜᱮᱭᱟᱭ ᱡᱮ ᱥᱟᱸᱜᱮ ᱥᱚᱝᱜᱚᱴᱷᱚᱱ ᱫᱚ ᱦᱟᱺᱰᱤ ᱨᱮ ᱟᱨ ᱢᱟᱨᱮ ᱩᱭᱦᱟᱹᱨ ᱢᱟᱨᱮ ᱰᱟᱦᱟᱨ ᱨᱮᱠᱚ ᱴᱷᱟᱠᱮᱫ ᱟᱠᱟᱱᱟ, ᱚᱱᱟᱨᱮ ᱟᱡ ᱦᱚᱸ ᱯᱟᱪᱮᱫ ᱢᱮᱱᱟᱭᱟ᱾ ᱟᱫᱚ ᱚᱱᱟ ᱢᱮᱱᱛᱮ ᱱᱚᱣᱟ ᱥᱮᱸᱜᱮᱞ ᱥᱟᱸᱫᱮᱥ ᱫᱚ ᱤᱧᱟᱹᱜ ᱦᱤᱥᱟᱹᱵ ᱛᱮ ᱟᱹᱰᱤ ᱢᱟᱨᱟᱝ ᱨᱟᱱ ᱠᱟᱱᱟ᱾ ᱦᱚᱲ ᱵᱟᱠᱚ ᱜᱚᱲᱚᱜ ᱠᱟᱱᱟ, ᱨᱚᱲ ᱟᱠᱟᱵᱚ ᱛᱟᱦᱮᱱ ᱛᱮ ᱞᱟᱵᱷ ᱵᱟᱹᱱᱩᱜᱼᱟ᱾ ᱪᱮᱫ ᱞᱮᱠᱟᱛᱮ ᱠᱚ ᱜᱚᱲᱚᱜᱼᱟ, ᱪᱮᱫ ᱞᱮᱠᱟᱛᱮ ᱵᱚᱦᱚᱜ ᱵᱚᱫᱚᱞᱚᱜᱼᱟ, ᱚᱱᱟ ᱨᱮᱭᱟᱜ ᱰᱩᱭᱤᱝ, ᱟᱫᱚ ᱚᱱᱟ ᱨᱮᱭᱟᱜ ᱯᱟᱨᱯᱷᱚᱨᱢᱟ ᱦᱚᱸ ᱵᱮᱱᱟᱣ ᱟᱠᱟᱱᱟ᱾ ᱠᱷᱟᱹᱞᱤ ᱯᱨᱚᱛᱮᱠ ᱵᱮᱠᱛᱤ 100 ᱠᱚᱢ ᱥᱮ ᱠᱚᱢ ᱯᱷᱳᱴᱳ ᱠᱚᱯᱤ ᱠᱟᱛᱮ 100 ᱦᱚᱲ ᱴᱷᱮᱱ ᱵᱚ ᱵᱷᱮᱡᱟ ᱞᱮᱠᱷᱟᱱ ᱜᱮᱛᱚ᱾ ᱴᱷᱤᱠ ᱚᱱᱠᱟ ᱜᱮᱵᱚ ᱢᱮᱱ ᱠᱮᱭᱟ, ᱠᱚᱢ ᱥᱮ ᱠᱚᱢ 1 ᱞᱟᱠᱷ ᱴᱟᱠᱟ ᱵᱚ ᱡᱟᱣᱨᱟᱭᱟ᱾ ᱱᱤᱛ ᱟᱯᱮ ᱟᱹᱰᱤ ᱜᱟᱱ ᱦᱚᱲ ᱠᱩᱥᱤ ᱢᱚᱱᱮᱛᱮ 500, 1000 ᱪᱮ ᱡᱟᱦᱟᱸ ᱜᱮᱯᱮ ᱵᱷᱮᱡᱟᱭᱮᱫᱟ, ᱚᱱᱟ ᱫᱚ ᱟᱯᱮᱭᱟᱜ ᱵᱟᱲᱟᱯᱟᱱ ᱠᱟᱱᱟ᱾ ᱞᱮᱠᱤᱱ ᱟᱵᱚᱨᱤᱱ ᱦᱚᱲ 10 ᱴᱟᱠᱟ ᱠᱟᱛᱮ ᱡᱮᱛᱮ ᱦᱚᱲ ᱠᱚ ᱮᱢ ᱫᱟᱲᱮᱭᱟᱜᱼᱟ᱾ ᱟᱫᱚ ᱥᱚᱢᱟᱡᱽ ᱞᱟᱹᱜᱤᱫ ᱮᱢᱚᱜ ᱵᱟᱠᱚ ᱪᱮᱫ ᱟᱠᱟᱫᱼᱟ, ᱤᱱᱟᱹᱠᱷᱟᱱ ᱚᱱᱟ ᱵᱚ ᱪᱮᱫ ᱠᱚᱣᱟ᱾ ᱮᱢᱚᱜ ᱦᱚᱸᱵᱚ ᱪᱮᱫ ᱠᱚᱣᱟ ᱟᱨ ᱦᱟᱛᱟᱣ ᱦᱚᱸᱵᱚ ᱪᱮᱫᱟ᱾ ᱤᱱᱟᱹᱠᱷᱟᱱ 1 ᱞᱟᱠᱷ ᱫᱚ ᱪᱮᱫ, ᱟᱹᱰᱤ ᱰᱷᱮᱨ ᱞᱟᱠᱷ ᱴᱟᱠᱟ ᱡᱟᱣᱨᱟᱜᱼᱟ᱾ ᱛᱮᱥᱟᱨ, ᱚᱱᱠᱟᱜᱮ ᱟᱵᱚᱨᱮᱱ ᱟᱹᱫᱤᱵᱟᱹᱥᱤ ᱯᱚᱨᱤᱵᱟᱨ, ᱥᱟᱱᱛᱟᱞ ᱯᱚᱨᱤᱵᱟᱨ ᱜᱚᱴᱟ ᱢᱮᱱᱟᱜ ᱠᱚᱣᱟ, ᱞᱮᱠᱤᱱ ᱥᱚᱢᱟᱡᱽ ᱞᱟᱹᱜᱤᱫ ᱫᱚ ᱵᱟᱹᱱᱩᱜ ᱠᱚᱣᱟ, ᱟᱠᱚᱣᱟᱜ ᱞᱟᱡ ᱟᱨ ᱯᱚᱨᱤᱵᱟᱨ ᱞᱟᱹᱜᱤᱫ, ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱞᱟᱹᱜᱤᱫ᱾ ᱩᱱᱠᱩ ᱡᱩᱫᱤ ᱵᱤᱠᱚᱞᱯ ᱵᱚ ᱮᱢᱟ ᱠᱚᱣᱟ ᱡᱮ ᱫᱮᱞᱟ ᱵᱚᱱ ᱟᱵᱚ ᱡᱩᱢᱤᱫ ᱠᱟᱛᱮ ᱡᱤᱛᱠᱟᱹᱨᱚᱜ ᱞᱟᱹᱜᱤᱫ ᱟᱨ ᱢᱤᱫ ᱫᱷᱟᱣ ᱟᱵᱚᱣᱟᱜ ᱥᱚᱢᱟᱡᱽ ᱵᱚ ᱵᱮᱱᱟᱣ ᱨᱟᱠᱟᱵ ᱨᱩᱣᱟᱹᱲᱟ, ᱥᱚᱢᱟᱡᱽ ᱨᱮᱭᱟᱜ ᱯᱩᱱᱚᱨᱱᱤᱨᱢᱟᱱ ᱪᱮ ᱱᱚᱵᱚᱱᱤᱨᱢᱟᱱ ᱠᱟᱹᱢᱤ ᱵᱚ ᱠᱟᱹᱢᱤᱭᱟ, ᱟᱹᱫᱤᱵᱟᱹᱥᱤ ᱥᱮᱸᱜᱮᱞ ᱚᱵᱷᱤᱭᱟᱱᱟᱜ ᱥᱮᱸᱜᱮᱞ ᱥᱚᱢᱟᱡᱽ ᱨᱮᱭᱟᱜ ᱱᱚᱣᱟ ᱰᱤᱥᱤᱯᱞᱤᱱ ᱢᱮᱱᱟᱜᱼᱟ᱾ ᱟᱫᱚ ᱱᱚᱣᱟ ᱫᱚᱵᱚ ᱢᱟᱱᱟᱣ ᱵᱟᱛᱟᱣ ᱫᱟᱲᱮᱭᱟᱜᱼᱟ᱾ ᱢᱟᱱᱟᱣ ᱵᱟᱛᱟᱣ ᱞᱮᱠᱷᱟᱱ ᱵᱚ ᱡᱩᱢᱤᱫᱚᱜᱼᱟ, ᱵᱟᱠᱷᱟᱱ ᱵᱟᱵᱚ ᱡᱩᱢᱤᱫᱚᱜᱼᱟ᱾ ᱚᱱᱟ ᱦᱚᱸ ᱦᱚᱲ ᱠᱚ ᱢᱟᱱᱟᱣ ᱵᱟᱛᱟᱣᱟ᱾ ᱟᱵᱚ ᱩᱱᱠᱩ ᱛᱟᱞᱟᱨᱮ ᱱᱚᱣᱟ ᱵᱤᱪᱟᱹᱨ ᱵᱚ ᱥᱮᱴᱮᱨ ᱞᱮᱠᱷᱟᱱ, ᱟᱨ ᱱᱚᱣᱟ ᱡᱩᱢ ᱢᱤᱴᱤᱝ ᱨᱮᱦᱚᱸ ᱡᱟᱦᱟᱸᱭ ᱠᱚᱣᱟᱜ ᱢᱟᱨᱟᱝ ᱯᱷᱳᱱ ᱠᱚ ᱢᱮᱱᱟᱜᱼᱟ, ᱟᱵᱚ ᱵᱞᱚᱠ ᱨᱮ, ᱯᱚᱧᱪᱟᱭᱮᱛ ᱨᱮ, ᱟᱹᱛᱩ ᱨᱮᱵᱚ ᱥᱟᱨᱵᱷᱮ ᱠᱚᱣᱟ ᱟᱨ ᱵᱚ ᱟᱨᱫᱟᱥ ᱠᱚᱣᱟ, ᱵᱷᱟᱹᱭ, ᱟᱞᱮᱭᱟᱜ ᱡᱩᱢ ᱢᱤᱴᱤᱝ ᱨᱮᱭᱟᱜ ᱜᱟᱞᱢᱟᱨᱟᱣ ᱠᱚ ᱛᱷᱚᱲᱟ ᱟᱸᱡᱚᱢ ᱯᱮ, ᱟᱯᱮᱭᱟᱜ ᱠᱟᱛᱷᱟ ᱦᱚᱸᱵᱚ ᱟᱸᱡᱚᱢᱟ, ᱥᱚᱢᱟᱡᱽ ᱪᱮᱫ ᱞᱮᱠᱟ ᱨᱮᱵᱚ ᱵᱟᱧᱪᱟᱣᱟ᱾ ᱟᱫᱚ ᱤᱧᱟᱹᱜ ᱩᱭᱦᱟᱹᱨ ᱛᱮ ᱱᱤᱛ ᱫᱚ ᱛᱷᱤᱝᱠᱤᱝ, ᱴᱚᱠᱤᱝ ᱨᱮᱭᱟᱜ ᱴᱟᱭᱤᱢ ᱫᱚ ᱪᱟᱵᱟᱭᱮᱱᱟ, ᱱᱤᱛ ᱫᱚ ᱰᱩᱭᱤᱝ ᱨᱮᱭᱟᱜ ᱥᱚᱢᱚᱭ ᱠᱟᱱᱟ᱾ ᱟᱫᱚ ᱚᱱᱟ ᱰᱩᱭᱤᱝ ᱨᱮ ᱤᱧᱟᱹᱜ ᱦᱤᱥᱟᱹᱵ ᱛᱮ ᱟᱵᱚ ᱴᱷᱮᱱ ᱡᱟᱦᱟᱸ ᱠᱮᱯᱟᱥᱤᱴᱤ ᱢᱮᱱᱟᱜᱼᱟ, ᱪᱷᱟᱢᱛᱟ ᱢᱮᱱᱟᱜᱼᱟ, ᱚᱱᱟ ᱨᱮᱭᱟᱜ ᱵᱟᱵᱚ ᱩᱯᱡᱳᱜᱮᱜᱼᱟ᱾ ᱟᱫᱚ ᱢᱟᱵᱚ ᱩᱯᱡᱳᱜᱟ᱾ ᱡᱮᱥᱮ ᱛᱮᱦᱮᱧ ᱤᱧ ᱢᱮᱱᱟ, ᱯᱩᱱ ᱫᱷᱟᱣ ᱡᱩᱢ ᱢᱤᱴᱤᱝ ᱦᱩᱭᱮᱱᱟ ᱥᱚᱢᱟᱡᱽ ᱞᱟᱹᱜᱤᱫ᱾ ᱥᱮᱛᱟᱜ 8 ᱵᱟᱡᱟ ᱠᱷᱚᱡ 10 ᱵᱟᱡᱟ, ᱯᱷᱤᱨ 1 ᱵᱟᱡᱟ ᱠᱷᱚᱡ 2:30 ᱵᱟᱡᱮ, ᱯᱷᱤᱨ 5 ᱵᱟᱡᱮ ᱠᱷᱚᱡ 7 ᱵᱟᱡᱮ, ᱯᱷᱤᱨ ᱱᱤᱛ 8 ᱵᱟᱡᱮ ᱠᱷᱚᱡ 10 ᱵᱟᱡᱮ᱾ ᱟᱫᱚ ᱟᱹᱰᱤ ᱜᱟᱱ ᱦᱚᱲ ᱱᱚᱣᱟ ᱨᱮ ᱥᱟᱢᱤᱞ ᱢᱮᱱᱟᱜ ᱠᱚᱣᱟ ᱥᱚᱢᱟᱡᱽ ᱞᱟᱹᱜᱤᱫ᱾ ᱥᱚᱢᱟᱡᱽ ᱵᱚ ᱫᱩᱞᱟᱹᱲᱮᱜᱼᱟ, ᱟᱵᱚ ᱴᱷᱮᱱ ᱜᱮ ᱱᱚᱣᱟ ᱠᱟᱹᱢᱤ ᱨᱮᱭᱟᱜ ᱢᱤᱫᱴᱟᱝ ᱪᱮᱞᱮᱧᱡᱽ ᱢᱮᱱᱟᱜᱼᱟ᱾ ᱟᱨ ᱟᱵᱚ ᱱᱚᱣᱟ ᱪᱮᱞᱮᱧᱡᱽ ᱵᱚ ᱮᱠᱥᱮᱯᱴ ᱟᱠᱟᱫ᱾ ᱟᱨ ᱮᱴᱟᱜ ᱠᱚᱴᱷᱮᱱ ᱫᱚ ᱴᱟᱭᱤᱢ ᱯᱟᱥ ᱜᱮ ᱢᱮᱱᱟᱜᱼᱟ, ᱩᱱᱠᱩ ᱫᱚ ᱡᱚᱢ ᱢᱮ, ᱧᱩᱭ ᱢᱮ, ᱮᱱᱮᱡ ᱢᱮ, ᱥᱮᱨᱮᱧ ᱢᱮ, ᱴᱟᱭᱤᱢ ᱯᱟᱥ ᱢᱮ, ᱡᱟᱦᱟᱱᱟᱜ ᱱᱟ ᱴᱟᱨᱜᱮᱴ ᱢᱮᱱᱟᱜᱼᱟ, ᱱᱟ ᱨᱤᱡᱟᱞᱴ ᱢᱮᱱᱟᱜᱼᱟ, ᱱᱟ ᱠᱳᱭ ᱪᱤᱱᱛᱟᱹ ᱢᱮᱱᱟᱜᱼᱟ᱾ ᱴᱷᱤᱠ ᱜᱮᱭᱟ, ᱢᱟ ᱛᱷᱤᱝᱠᱤᱝ, ᱴᱚᱠᱤᱝ ᱟᱹᱰᱤ ᱰᱷᱮᱨ ᱦᱩᱭᱱᱟ, ᱱᱤᱛ ᱫᱚ ᱰᱩᱭᱤᱝ ᱨᱮᱵᱚ ᱟᱬᱜᱚᱱᱟ᱾ ᱟᱨ ᱡᱮᱛᱮ ᱵᱞᱚᱠ ᱨᱮ ᱯᱩᱱ ᱦᱚᱲ ᱵᱚ ᱵᱟᱪᱷᱟᱣ ᱚᱰᱚᱠᱮᱫ ᱠᱚᱣᱟ ᱨᱮᱭᱟᱜ ᱩᱫᱽᱫᱮᱥᱥᱚ ᱫᱚ ᱠᱟᱹᱢᱤ ᱵᱚ ᱮᱦᱚᱵᱟ᱾ ᱵᱟᱠᱷᱟᱱ ᱯᱮ ᱞᱟᱹᱭ ᱠᱮᱫ ᱜᱮ ᱯᱩᱱ ᱦᱚᱲ ᱞᱮ ᱧᱟᱢ ᱠᱮᱫ ᱠᱚᱣᱟ, ᱟᱨᱮ ᱧᱟᱢ ᱛᱮᱫᱚ ᱪᱮᱫ ᱦᱩᱭᱱᱟ? ᱠᱟᱹᱢᱤ ᱮᱦᱚᱵ ᱮᱱᱟ ᱪᱮ ᱵᱟᱝ? ᱚᱱᱟ ᱦᱟᱹᱵᱤᱡ ᱛᱟᱲᱟᱢ ᱯᱮ᱾ ᱟᱨ ᱠᱟᱹᱢᱤ ᱮᱦᱚᱵ ᱞᱟᱹᱜᱤᱫ ᱩᱱᱠᱩ ᱴᱨᱮᱱᱤᱝ ᱞᱟᱹᱠᱛᱤᱜᱼᱟ᱾ ᱵᱟᱠᱷᱟᱱ ᱧᱟᱢ ᱠᱟᱛᱮ ᱯᱷᱤᱨ ᱠᱚ ᱫᱩᱲᱩᱵ ᱠᱚᱜᱼᱟ, ᱵᱟᱠᱷᱟᱱ ᱠᱚ ᱢᱮᱱᱟ, "ᱵᱟᱯᱮ ᱞᱟᱹᱭ ᱟᱠᱟᱫ ᱞᱮᱭᱟ ᱪᱮᱫ ᱞᱮᱠᱟ ᱞᱮ ᱠᱟᱹᱢᱤᱭᱟ, ᱪᱮᱫ ᱞᱮ ᱠᱟᱹᱢᱤᱭᱟ?" ᱛᱚ ᱢᱟ ᱱᱚᱣᱟ ᱠᱚᱵᱚ ᱠᱟᱹᱢᱤᱭᱟ᱾ ᱱᱚᱜᱼᱚᱭ ᱥᱚᱢᱚᱭ ᱛᱮᱦᱮᱧ 6 ᱛᱟᱹᱨᱤᱠᱷ ᱦᱩᱭᱮᱱᱟ, ᱱᱟᱣᱟ ᱥᱮᱨᱢᱟ ᱨᱮᱭᱟᱜ ᱯᱟᱨᱚᱢᱚᱜ ᱠᱟᱱᱟ᱾ ᱜᱟᱯᱟ 7 ᱛᱟᱹᱨᱤᱠᱷ ᱠᱷᱚᱱᱟᱜ ᱯᱩᱛᱞᱟ ᱫᱟᱦᱟᱱ ᱠᱟᱨᱡᱚᱠᱨᱚᱢ᱾ ᱤᱧᱟᱹᱜ ᱩᱭᱦᱟᱹᱨ ᱛᱮ ᱜᱟᱯᱟ ᱠᱟᱨᱡᱚᱠᱨᱚᱢ ᱦᱚᱸ ᱟᱹᱰᱤ ᱢᱟᱨᱟᱝ ᱠᱟᱨᱡᱚᱠᱨᱚᱢ ᱠᱟᱱᱟ᱾ ᱱᱤᱛ ᱫᱚ ᱟᱵᱚ ᱥᱟᱢᱟᱝ ᱨᱮ ᱵᱟᱨᱭᱟ ᱴᱟᱨᱜᱮᱴ ᱡᱮᱛᱮ ᱠᱷᱚᱡ ᱢᱟᱨᱟᱝᱟ᱾ ᱵᱷᱟᱥᱟ ᱢᱟᱱᱚᱛ ᱨᱮᱭᱟᱜ ᱡᱷᱟᱲᱠᱷᱚᱸᱰ ᱨᱮ ᱯᱨᱚᱛᱷᱚᱢ ᱨᱟᱡᱽᱵᱷᱟᱥᱟ, ᱱᱚᱣᱟ ᱫᱚ ᱟᱹᱰᱤ ᱢᱟᱨᱟᱝ ᱢᱟᱢᱞᱟ ᱠᱟᱱᱟ᱾ ᱱᱚᱣᱟ ᱵᱚ ᱟᱫ ᱠᱮᱭᱟ, ᱢᱟᱱᱮ ᱡᱷᱟᱲᱠᱷᱚᱸᱰ ᱨᱮᱜᱮ ᱡᱩᱫᱤ ᱱᱚᱣᱟ ᱵᱟᱵᱚ ᱥᱛᱷᱟᱯᱤᱛ ᱫᱟᱲᱮᱭᱟᱫᱟ, ᱤᱱᱟᱹᱠᱷᱟᱱ ᱟᱵᱚ ᱡᱮᱛᱮ ᱵᱚ ᱵᱤᱥᱛᱷᱟᱯᱤᱛ ᱮᱱᱟ, ᱴᱷᱤᱠᱟᱹᱭ ᱯᱮ᱾ ᱵᱷᱟᱥᱟ ᱱᱚᱰᱮ ᱨᱟᱡᱽᱵᱷᱟᱥᱟ ᱵᱟᱭ ᱵᱮᱱᱟᱣ ᱞᱮᱱᱟ, ᱢᱟᱱᱮ ᱟᱵᱚ ᱵᱷᱟᱨᱚᱛ ᱟᱨ ᱱᱚᱣᱟ ᱫᱷᱟᱹᱨᱛᱤ ᱡᱟᱠᱟᱛ ᱨᱮᱱ ᱟᱹᱫᱤᱵᱟᱹᱥᱤ ᱵᱷᱟᱥᱟ ᱥᱚᱝᱥᱠᱨᱤᱛᱤ ᱧᱩᱛᱩᱢ ᱛᱮᱫᱚ ᱵᱚ ᱵᱤᱥᱛᱷᱟᱯᱤᱛ ᱮᱱᱟ᱾ ᱫᱚᱥᱟᱨ, ᱡᱩᱫᱤ ᱥᱟᱨᱱᱟ ᱫᱷᱚᱨᱚᱢ ᱠᱳᱰ ᱟᱵᱚ ᱵᱟᱵᱚ ᱥᱛᱷᱟᱯᱤᱛ ᱠᱮᱭᱟ, ᱢᱟᱱᱮ ᱟᱵᱚᱣᱟᱜ ᱤᱛᱤᱦᱟᱥ ᱦᱚᱸ ᱵᱤᱥᱛᱷᱟᱯᱤᱛᱚᱜᱼᱟ, ᱟᱵᱚᱣᱟᱜ ᱵᱚᱸᱜᱟ ᱵᱩᱨᱩ ᱠᱚ, ᱯᱟᱨᱟᱵᱽ ᱯᱩᱱᱟᱹᱭ ᱠᱚ, ᱟᱹᱨᱤᱪᱟᱹᱞᱤ ᱠᱚ, ᱵᱷᱟᱸᱰᱟᱱ ᱠᱚ, ᱪᱷᱩᱛ ᱪᱷᱟᱹᱴᱭᱟᱹᱨ, ᱵᱟᱯᱞᱟ ᱵᱤᱦᱟᱹ, ᱡᱮᱛᱮᱭᱟᱜ ᱵᱤᱥᱛᱷᱟᱯᱤᱛᱚᱜᱼᱟ᱾ ᱟᱵᱚ ᱡᱚᱵᱚᱨ ᱡᱩᱥᱛᱤ ᱮᱴᱟᱜ ᱫᱷᱚᱨᱚᱢ ᱠᱚ ᱤᱫᱤ ᱵᱚᱣᱟ, ᱯᱚᱨᱤᱥᱛᱷᱤᱛᱤ ᱚᱱᱠᱟ ᱢᱮᱱᱟᱜᱼᱟ᱾ ᱡᱮᱭᱥᱮ ᱟᱵᱚ ᱮᱴᱟᱜ ᱵᱷᱟᱥᱟ ᱛᱮ ᱚᱞᱚᱜ ᱯᱟᱲᱦᱟᱣ ᱦᱩᱭ ᱟᱵᱚ ᱠᱟᱱᱟ᱾ ᱵᱟᱝᱜᱟᱞ ᱨᱮ ᱵᱟᱝᱞᱟ, ᱳᱰᱤᱥᱟ ᱨᱮ ᱳᱰᱤᱭᱟ, ᱡᱷᱟᱲᱠᱷᱚᱸᱰ ᱨᱮ ᱦᱤᱱᱫᱤ, ᱟᱥᱟᱢ ᱨᱮ ᱟᱥᱟᱢᱤᱡ, ᱵᱟᱠᱷᱟᱱ ᱠᱚᱠᱲᱟᱡᱷᱟᱲ ᱥᱮᱫ ᱫᱚ ᱵᱚᱰᱚ ᱵᱷᱟᱥᱟ᱾ ᱪᱮᱫᱟᱜ? ᱚᱱᱟ ᱠᱚ ᱥᱛᱷᱟᱯᱤᱛ ᱟᱠᱟᱫᱼᱟ ᱛᱚ᱾ ᱤᱱᱟᱹᱠᱷᱟᱱ ᱟᱢ ᱫᱚ ᱩᱱᱠᱩ ᱥᱟᱞᱟᱜ ᱜᱮ ᱛᱩᱞᱩᱡᱚᱜ ᱦᱩᱭᱩᱜᱼᱟ, ᱛᱟᱲᱟᱢ ᱦᱩᱭᱩᱜᱼᱟ᱾ ᱚᱱᱠᱟᱜᱮ ᱫᱷᱚᱨᱚᱢ ᱦᱚᱸ ᱱᱤᱛ ᱠᱚ ᱞᱟᱫᱮᱭᱟᱵᱚ ᱠᱟᱱ ᱜᱮᱭᱟ᱾ ᱟᱵᱚᱨᱮᱱ ᱟᱹᱰᱤ ᱥᱟᱸᱜᱮ ᱦᱚᱲ ᱠᱚ ᱠᱷᱨᱤᱥᱴᱟᱱ ᱮᱱᱟ ᱠᱚ, ᱦᱤᱱᱫᱩᱜ ᱠᱟᱱᱟ᱾ ᱟᱨᱦᱚᱸ ᱚᱠᱟ ᱚᱠᱟ ᱢᱩᱱᱤ ᱵᱟᱵᱟ, ᱨᱟᱢ ᱵᱟᱵᱟ, ᱥᱟᱯᱷᱟ ᱦᱚᱲ ᱪᱮᱫ ᱠᱚᱪᱚ᱾ ᱛᱚ ᱟᱵᱚ ᱡᱩᱫᱤ ᱱᱚᱣᱟ ᱥᱟᱱᱛᱟᱞᱤ ᱨᱟᱡᱽᱵᱷᱟᱥᱟ ᱟᱨ ᱥᱟᱨᱱᱟ ᱫᱷᱚᱨᱚᱢ ᱠᱳᱰ ᱵᱟᱵᱚ ᱥᱛᱷᱟᱯᱤᱛ ᱠᱮᱭᱟ, ᱤᱱᱟᱹ ᱠᱷᱟᱱ ᱫᱚ ᱩᱭᱦᱟᱹᱨ ᱯᱮᱵᱚ ᱵᱤᱥᱛᱷᱟᱯᱤᱛ ᱮᱱᱟ᱾ ᱞᱮᱠᱤᱱ ᱤᱧᱟᱹᱜ ᱯᱟᱹᱛᱭᱟᱹᱣ ᱢᱮᱱᱟᱜᱼᱟ, ᱡᱟᱦᱟᱸ ᱞᱮᱠᱟ ᱟᱵᱚ ᱴᱷᱮᱱ ᱱᱮᱛᱟ ᱱᱤᱛᱤ ᱨᱚᱱᱱᱤᱛᱤ ᱠᱚ ᱢᱮᱱᱟᱜᱼᱟ, ᱟᱵᱚ ᱱᱚᱣᱟ ᱵᱚ ᱫᱟᱲᱮᱭᱟᱜᱼᱟ᱾ ᱞᱮᱠᱤᱱ ᱟᱵᱚ ᱠᱚ ᱠᱟᱹᱢᱤ ᱦᱩᱭ ᱟᱵᱚᱣᱟ, ᱰᱩᱭᱤᱝ, ᱮᱠᱥᱚᱱ ᱨᱮ ᱟᱬᱜᱚᱱ ᱦᱩᱭᱩᱜᱼᱟ᱾ ᱛᱚ 2022 ᱥᱟᱞ ᱫᱚ ᱟᱵᱚ ᱞᱟᱹᱜᱤᱫ ᱤᱭᱟᱨ ᱚᱯᱷ ᱮᱠᱥᱚᱱ ᱠᱟᱱᱟ, ᱟᱨ ᱥᱟᱞᱟᱜ ᱛᱮ ᱜᱩᱞᱴᱷᱩ ᱨᱮᱭᱟᱜ ᱦᱚᱸ, ᱠᱚᱱᱥᱚᱞᱤᱰᱮᱥᱚᱱ ᱨᱮᱭᱟᱜ ᱦᱚᱸ ᱥᱟᱞ ᱠᱟᱱᱟ᱾ ᱴᱷᱤᱠ ᱜᱮᱭᱟ, ᱢᱟ ᱡᱚᱦᱟᱨ᱾ ᱦᱮᱞᱳ᱾ ᱦᱮᱸ᱾ ᱦᱮᱞᱳ, ᱯᱚᱪᱷᱤᱢᱟ ᱜᱚᱢᱠᱮ, ᱡᱚᱦᱟᱨ ᱜᱮ᱾ ᱡᱚᱦᱟᱨ᱾ ᱡᱚᱦᱟᱨ, ᱤᱧ ᱫᱚ ᱵᱤᱥᱥᱚᱡᱤᱛ ᱢᱩᱨᱢᱩᱧ ᱞᱟᱹᱭᱫᱟ, ᱢᱩᱨᱥᱤᱫᱟᱵᱟᱫᱽ ᱡᱮᱞᱟ ᱠᱷᱚᱱᱟᱜ, ᱢᱳᱲ ᱡᱚᱝᱜᱚᱞᱯᱩᱨ ᱟᱹᱛᱩ ᱨᱮᱱ ᱜᱮ ᱠᱟᱹᱱᱟᱹᱧ ᱟᱨᱠᱤ᱾ ᱛᱚ ᱟᱵᱚ ᱡᱟᱦᱟᱸ, ᱟᱵᱮᱱ ᱡᱟᱦᱟᱸ ᱢᱟᱱᱮ 5ᱴᱟ ᱥᱚᱢᱚᱭ ᱡᱟᱦᱟᱸ ᱢᱤᱴᱤᱝ ᱨᱮ ᱡᱟᱦᱟᱸ ᱵᱮᱱ ᱢᱮᱱ ᱠᱮᱫᱟ ᱟᱨᱠᱤ, ᱡᱟᱦᱟᱸ ᱢᱤᱫᱴᱮᱱ ᱯᱚᱫᱚᱠᱷᱮᱯ ᱜᱨᱚᱦᱚᱱ ᱨᱮᱱᱟᱜ ᱡᱟᱦᱟᱸ ᱢᱤᱫᱴᱮᱱ ᱵᱮᱵᱚᱥᱛᱷᱟ ᱵᱮᱱ ᱦᱟᱛᱟᱣ ᱠᱟᱫᱟ, ᱮᱵᱚᱝ ᱟᱞᱮ ᱡᱚᱛᱚ ᱦᱚᱲ ᱢᱳᱲ ᱡᱚᱝᱜᱚᱞᱯᱩᱨ ᱟᱹᱛᱩ ᱯᱟᱦᱴᱟ ᱠᱷᱚᱡ ᱦᱚᱸ ᱚᱱᱟᱞᱮ ᱥᱚᱢᱚᱨᱛᱷᱚᱱ ᱠᱟᱫᱟ᱾ ᱛᱚ ᱱᱤᱭᱟᱹ ᱫᱚ ᱟᱞᱮ ᱯᱟᱦᱴᱟ ᱠᱷᱚᱡ ᱫᱚ ᱜᱚᱢᱠᱮ, ᱮᱠᱪᱩᱭᱮᱞᱤ ᱤᱧ ᱛᱚ ᱢᱩᱨᱥᱤᱫᱟᱵᱟᱫᱽ ᱨᱮ ᱢᱤᱱᱟᱹᱧᱟ, ᱤᱧ ᱛᱚ ᱟᱹᱛᱩ ᱨᱮᱫᱚ ᱵᱟᱹᱱᱩᱧᱟ᱾ ᱛᱚ ᱥᱮᱠᱷᱮᱛᱨᱮ ᱤᱧ ᱫᱚ ᱡᱮᱦᱮᱛᱩ ᱢᱩᱨᱥᱤᱫᱟᱵᱟᱫᱽ ᱰᱤᱥᱴᱨᱤᱠᱴ ᱡᱚᱡᱽ ᱠᱳᱨᱴ ᱨᱮᱱ ᱜᱮ, ᱠᱨᱤᱢᱤᱱᱟᱞ ᱠᱳᱨᱴ ᱨᱮᱱ ᱡᱚᱡᱽ ᱥᱟᱦᱮᱵᱽ ᱨᱮᱱ ᱯᱤ.ᱮ. ᱠᱟᱹᱱᱟᱹᱧ᱾ ᱛᱚ ᱚᱱᱟ ᱦᱤᱥᱟᱹᱵ ᱛᱮ ᱤᱧᱤᱧ ᱧᱮᱞ ᱮᱫᱟ ᱟᱨᱠᱤ, ᱡᱟᱦᱟᱸ ᱛᱤᱱᱟᱹᱜ ᱰᱤᱥᱴᱨᱤᱠᱴ ᱡᱚᱡᱽ ᱠᱳᱨᱴ ᱨᱮ ᱡᱟᱦᱟᱸ ᱛᱤᱱᱟᱹᱜ ᱯᱤᱴᱤᱥᱚᱱ ᱵᱟ ᱡᱟᱦᱟᱸ ᱛᱤᱱᱟᱹᱜ ᱚᱵᱷᱤᱡᱳᱜᱽ ᱫᱟᱭᱮᱨᱚᱜᱼᱟ, ᱛᱚ ᱚᱱᱠᱟ ᱦᱤᱥᱟᱹᱵ ᱛᱮᱫᱚ ᱢᱳᱲ ᱡᱚᱝᱜᱚᱞᱯᱩᱨ ᱡᱟᱦᱟᱸ ᱯᱤᱴᱤᱥᱚᱱ ᱫᱟᱭᱮᱨᱚᱜ ᱠᱟᱱᱟ ᱱᱤᱭᱟᱹ ᱦᱟᱭ ᱠᱳᱨᱴ ᱨᱮ, ᱡᱟᱦᱟᱸ ᱵᱚᱱ ᱯᱚᱫᱚᱠᱷᱮᱯ ᱵᱚᱱ ᱦᱟᱛᱟᱣ ᱟᱠᱟᱫᱟ, ᱛᱚ ᱱᱤᱭᱟᱹ ᱫᱚ ᱜᱚᱴᱟ ᱵᱷᱟᱨᱚᱛ ᱵᱚᱨᱥᱚ ᱨᱮ ᱨᱮᱭᱟᱨ ᱜᱮᱭᱟ᱾ ᱱᱤᱭᱟᱹ ᱱᱤᱝᱠᱟᱱᱟᱜ ᱚᱵᱷᱤᱡᱳᱜᱽ ᱫᱚ ᱥᱟᱫᱷᱟᱨᱚᱱᱚᱛᱚ ᱚᱠᱟ ᱠᱳᱨᱴ ᱨᱮᱜᱮ ᱱᱚᱝᱠᱟ ᱫᱚ ᱵᱟᱝ ᱯᱟᱲᱟᱜᱼᱟ᱾ ᱛᱚ ᱱᱤᱭᱟᱹ ᱫᱚ ᱦᱤᱥᱟᱹᱵ ᱠᱟᱛᱮ ᱫᱚ ᱧᱮᱞᱚᱜ ᱠᱟᱱᱟ, ᱱᱤᱭᱟᱹ ᱢᱟᱱᱮ ᱵᱟᱲ ᱤᱫᱤ ᱠᱟᱛᱮ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱚᱱ ᱯᱨᱚᱛᱤᱯᱚᱠᱠᱷᱚᱭ ᱠᱟᱱᱟ ᱵᱟ ᱟᱥᱟᱢᱤ ᱵᱚᱱ ᱫᱚᱦᱚᱭ ᱠᱟᱱᱟ, ᱚᱱᱟ ᱦᱤᱥᱟᱹᱵ ᱛᱮᱫᱚ ᱩᱱᱤ ᱫᱚ ᱱᱤᱭᱟᱹ ᱨᱮᱫᱚ ᱡᱤᱛᱠᱟᱹᱨ ᱫᱚ ᱵᱟᱭ ᱫᱟᱲᱮᱣᱟᱜᱼᱟᱭ᱾ ᱡᱟ ᱵᱩᱡᱩᱜ ᱠᱟᱱᱟ, ᱡᱮᱦᱮᱛᱩ ᱱᱤᱭᱟᱹ ᱫᱚ ᱥᱚᱝᱵᱤᱫᱷᱟᱱ ᱵᱤᱨᱳᱫᱷᱤ, ᱢᱳᱣᱞᱤᱠ ᱚᱫᱷᱤᱠᱟᱨ ᱵᱤᱨᱳᱫᱷᱤ᱾ ᱦᱮᱸ, ᱱᱤᱛᱚᱜ ᱱᱤᱭᱟᱹ ᱵᱚᱨᱛᱚᱢᱟᱱ ᱯᱚᱨᱤᱥᱛᱷᱤᱛᱤ ᱨᱮ ᱱᱤᱝᱠᱟᱱᱟᱜ ᱥᱚᱢᱟᱡᱽ ᱨᱮ ᱱᱤᱝᱠᱟᱱᱟᱜ ᱵᱮᱵᱚᱥᱛᱷᱟ, ᱱᱤᱭᱟᱹ ᱫᱚ ᱠᱚᱠᱷᱚᱱᱳ ᱜᱮ ᱢᱤᱫᱴᱮᱱ ᱥᱚᱢᱟᱡᱽ ᱫᱚ ᱩᱱᱱᱚᱛᱚ ᱫᱚ ᱵᱟᱭ ᱛᱟᱦᱮᱸ ᱫᱟᱲᱮᱭᱟᱜᱼᱟᱭ᱾ ᱚᱱᱟ ᱦᱤᱥᱟᱹᱵ ᱠᱟᱛᱮ ᱜᱤᱧ ᱢᱮᱱᱫᱟ ᱡᱮ ᱟᱵᱮᱱ ᱡᱟᱦᱟᱸ ᱱᱤᱭᱟᱹ ᱯᱚᱫᱚᱠᱷᱮᱯ ᱵᱟ ᱢᱚᱴ ᱡᱚᱝᱜᱚᱞᱯᱩᱨ ᱛᱚᱨᱚᱯ ᱠᱷᱚᱱ ᱡᱟᱦᱟᱸ ᱥᱚᱢᱚᱨᱛᱷᱚᱱ ᱦᱮᱡ ᱟᱠᱟᱱᱟ, ᱚᱱᱟ ᱫᱚ ᱟᱵᱚ ᱫᱚ ᱟᱥᱟᱜ ᱜᱮᱭᱟ ᱵᱚᱱ ᱡᱮ ᱱᱤᱭᱟᱹ ᱫᱚᱵᱚᱱ ᱡᱤᱛᱠᱟᱹᱨᱚᱜ ᱜᱮᱭᱟ᱾ ᱚᱱᱟᱜᱮ ᱟᱹᱞᱤᱧ ᱯᱟᱦᱴᱟ ᱠᱷᱚᱱ ᱦᱚᱸ, ᱡᱮᱦᱮᱛᱩ ᱟᱹᱞᱤᱧ ᱦᱚᱸ ᱵᱤᱪᱟᱨ ᱵᱤᱵᱷᱟᱜᱽ ᱨᱮ ᱢᱮᱱᱟᱜ ᱞᱤᱧᱟᱹ, ᱚᱱᱟ ᱡᱚᱛᱚ ᱦᱤᱥᱟᱹᱵ ᱠᱚ ᱧᱮᱞ ᱵᱟᱲᱟ ᱠᱟᱛᱮ ᱟᱹᱞᱤᱧ ᱦᱚᱸ ᱚᱱᱟ ᱨᱮᱫᱚ ᱟᱨᱠᱤ ᱟᱥᱟ ᱟᱞᱚ ᱜᱮᱞᱤᱧ ᱧᱮᱞ ᱧᱟᱢ ᱮᱫᱟ ᱟᱨᱠᱤ᱾ ᱦᱮᱞᱳ ᱜᱚᱝᱠᱮ, ᱡᱚᱦᱟᱨ ᱜᱮ ᱠᱟᱹᱴᱤᱡ᱾ ᱦᱮᱸ, ᱡᱚᱦᱟᱨ, ᱡᱚᱦᱟᱨ᱾ ᱦᱮᱸ᱾ ᱴᱷᱤᱠ ᱜᱮᱭᱟ, ᱟᱹᱵᱤᱱᱟᱜ ᱠᱟᱛᱷᱟ ᱟᱸᱡᱚᱢ ᱮᱱᱟ ᱟᱨ ᱟᱹᱰᱤ ᱥᱟᱨᱦᱟᱣ᱾ ᱛᱚ ᱵᱤᱥᱣᱚᱡᱤᱛ ᱢᱩᱨᱢᱩ, ᱡᱟᱦᱟᱸᱭ ᱢᱚᱨ ᱡᱚᱝᱜᱚᱞᱯᱩᱨ ᱟᱹᱛᱩ ᱨᱤᱱᱤᱡ ᱜᱮ, ᱢᱩᱨᱥᱤᱫᱟᱵᱟᱫ ᱰᱤᱥᱴᱨᱤᱠᱴ ᱡᱟᱡᱽ ᱟᱜ ᱠᱳᱨᱴ ᱨᱮ ᱠᱟᱹᱢᱤ ᱠᱟᱱᱟᱭ ᱟᱨ ᱵᱤᱪᱟᱹᱨᱯᱚᱛᱤ ᱥᱟᱞᱟᱜ ᱢᱮᱱᱟᱭᱟ ᱢᱤᱫ ᱞᱮᱠᱟ, ᱩᱱᱤᱭᱟᱜ ᱵᱤᱪᱟᱹᱨ ᱵᱚ ᱟᱸᱡᱚᱢ ᱠᱮᱜᱼᱟ, ᱯᱚᱡᱮᱴᱤᱵᱷ ᱜᱮᱭᱟ, ᱴᱷᱤᱠ ᱜᱮᱭᱟ᱾ ᱵᱤᱥᱣᱚᱡᱤᱛ ᱢᱩᱨᱢᱩ, ᱟᱨ ᱡᱟᱦᱟᱱᱟᱜ ᱨᱚᱲ ᱨᱮᱭᱟᱜ? ᱜᱚᱝᱠᱮ, ᱡᱟᱦᱟᱱᱟᱜ ᱨᱚᱲ ᱨᱮᱱᱟᱜ ᱫᱚ ᱵᱟᱝ, ᱱᱤᱭᱟᱹ ᱫᱚ ᱡᱚᱝᱜᱚᱞᱯᱩᱨ ᱢᱟᱱᱮ ᱟᱹᱛᱩ ᱫᱚ ᱵᱟᱫᱽᱫᱷᱚᱜ ᱠᱟᱱᱟ ᱠᱚ, ᱡᱮᱦᱮᱛᱩ ᱢᱤᱫᱴᱮᱱ ᱚᱱᱟ ᱛᱷᱟᱱᱟ ᱠᱷᱚᱡ ᱠᱳᱱᱳ ᱯᱨᱚᱥᱟᱥᱚᱱᱤᱠ ᱯᱚᱫᱚᱠᱷᱮᱯ ᱵᱟᱠᱚ ᱧᱟᱢ ᱮᱫᱟ, ᱠᱳᱱᱳ ᱢᱟᱱᱮ ᱥᱚᱴᱷᱤᱠ ᱥᱚᱢᱟᱫᱷᱟᱱ ᱵᱟᱠᱚ ᱧᱟᱢ ᱮᱫᱟ᱾ ᱛᱚ ᱚᱱᱟ ᱠᱷᱟᱹᱛᱤᱨ ᱛᱮ ᱟᱵᱮᱱ ᱡᱟᱦᱟᱸ ᱵᱮᱱ ᱨᱚᱲ ᱠᱟᱫᱟ ᱟᱨᱠᱤ 5ᱴᱟ ᱨᱮᱱᱟᱜ ᱢᱤᱴᱤᱝ ᱨᱮ, ᱚᱱᱟ ᱨᱮᱫᱚ ᱚᱱᱟ ᱵᱮᱛᱤᱛᱚ ᱮᱴᱟᱜ ᱛᱚ ᱟᱨ ᱠᱳᱱᱳ ᱨᱟᱥᱛᱟ ᱵᱟᱹᱱᱩᱜᱼᱟ᱾ ᱡᱟᱦᱟᱸ ᱨᱟᱥᱛᱟ ᱩᱰᱩᱠᱚᱜ ᱠᱟᱱᱟ, ᱚᱱᱟ ᱨᱟᱥᱛᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱢᱮᱱᱫᱟ, ᱢᱟᱱᱮ ᱵᱤᱱᱟᱹ ᱚᱱᱱᱟᱭ ᱛᱮᱦᱚᱸ ᱟᱠᱚ ᱴᱷᱮᱡ ᱥᱚᱢᱚᱨᱯᱚᱱᱚᱜ ᱯᱮ, ᱵᱤᱱᱟᱹ ᱫᱳᱥ ᱛᱮᱦᱚᱸ ᱟᱠᱚᱣᱟᱜ ᱡᱟᱸᱜᱟ ᱞᱟᱛᱟᱨ ᱨᱮ ᱥᱟᱵᱚᱜ ᱯᱮ᱾ ᱮᱢᱚᱱ ᱠᱤ ᱢᱟᱲᱟᱝ ᱜᱚᱛᱚ ᱢᱤᱫ ᱵᱟᱨ ᱫᱤᱱ ᱞᱟᱦᱟ ᱨᱮᱦᱚᱸ ᱡᱟ ᱢᱤᱰᱤᱭᱟ ᱠᱚᱨᱮ ᱨᱚᱛᱚᱱᱞᱟᱞ ᱦᱟᱸᱥᱫᱟ ᱡᱟᱦᱟᱸ ᱞᱮᱠᱟ ᱠᱟᱛᱷᱟᱭ ᱨᱚᱲ ᱟᱠᱟᱫᱟᱭ ᱡᱮ ᱩᱱᱠᱩ ᱫᱚᱠᱚ ᱥᱮᱞᱮᱱᱰᱟᱨᱚᱜ ᱢᱟ, ᱩᱱᱠᱩ ᱫᱚ ᱟᱞᱮᱭᱟᱜ ᱡᱟᱸᱜᱟ ᱞᱟᱛᱟᱨ ᱨᱮᱠᱚ ᱥᱟᱵᱚᱜ ᱢᱟ, ᱠᱤᱱᱛᱩ ᱱᱤᱭᱟᱹ ᱫᱚ ᱠᱚᱠᱷᱚᱱᱳ ᱜᱮ ᱠᱟᱢᱢᱚ ᱫᱚ ᱵᱟᱝ ᱠᱟᱱᱟ ᱡᱮ ᱢᱤᱫᱴᱮᱱ ᱟᱹᱛᱩ ᱨᱮᱱ ᱦᱚᱲ ᱵᱤᱱᱟᱹ ᱚᱯᱚᱨᱟᱫᱷ ᱛᱮ, ᱵᱤᱱᱟᱹ ᱚᱱᱱᱟᱭ ᱛᱮ ᱢᱤᱫᱴᱮᱱ ᱯᱷᱟᱞᱛᱩ ᱚᱯᱚᱵᱟᱫ ᱮᱢ ᱠᱟᱛᱮ ᱩᱱᱠᱩ ᱫᱳᱥᱤ ᱥᱟᱵᱵᱚᱥᱛᱚ ᱠᱚ ᱦᱩᱭᱩᱜ ᱢᱟ, ᱚᱱᱠᱟ ᱫᱚ ᱢᱚᱲ ᱡᱚᱝᱜᱚᱞᱯᱩᱨ ᱟᱹᱛᱩ ᱨᱮᱱᱟᱜ ᱦᱚᱲᱟᱜ ᱫᱚ ᱢᱟᱱᱚᱥᱤᱠᱚᱛᱟ ᱦᱚᱸ ᱵᱟᱹᱱᱩᱜ ᱛᱟᱠᱚᱣᱟ᱾ ᱩᱱᱠᱩ ᱫᱚ ᱥᱟᱨᱟᱠᱷᱚᱱ ᱜᱮ ᱢᱤᱫᱴᱮᱱ ᱱᱮᱭ ᱥᱩᱵᱟᱫ ᱛᱮ ᱯᱨᱚᱥᱟᱥᱚᱱ ᱴᱷᱮᱡ ᱠᱚ ᱪᱟᱞᱟᱣ ᱠᱟᱱᱟ, ᱵᱟᱨ ᱵᱟᱨ ᱪᱟᱞᱟᱣ ᱠᱟᱛᱮ ᱦᱚᱸ ᱩᱱᱠᱩ ᱠᱚ ᱨᱩᱣᱟᱹᱲ ᱟᱠᱟᱱᱟ᱾ ᱛᱟᱦᱞᱮ ᱚᱱᱟ ᱦᱤᱥᱟᱹᱵ ᱠᱟᱛᱮ ᱫᱚ ᱢᱚᱲ ᱡᱚᱝᱜᱚᱞᱯᱩᱨ ᱟᱹᱛᱩ ᱨᱮᱱ ᱢᱟᱱᱮ 16 ᱟᱱᱟ ᱦᱚᱲ ᱥᱮ ᱤᱧ ᱞᱮᱠᱟ ᱤᱧᱟᱹᱜ ᱵᱮᱠᱛᱤᱜᱚᱛᱚ ᱵᱷᱟᱵᱽᱛᱮ ᱵᱤᱱᱟᱹ ᱚᱱᱱᱟᱭ ᱛᱮ ᱟᱛᱛᱚᱥᱚᱢᱚᱨᱯᱚᱱ ᱫᱚ ᱛᱤᱥ ᱦᱚᱸ ᱵᱟᱞᱮ ᱠᱷᱚᱡᱚᱜ ᱠᱟᱱᱟ ᱚᱱᱟ ᱟᱹᱛᱩ ᱯᱟᱦᱴᱟ ᱠᱷᱚᱡ ᱫᱚ᱾ ᱚᱱᱟ ᱵᱮᱯᱟᱨ ᱛᱮᱫᱚ ᱟᱞᱮ ᱫᱚ ᱥᱚᱴᱷᱤᱠ ᱡᱟᱦᱟᱸ ᱥᱚᱢᱟᱫᱷᱟᱱ ᱦᱩᱭᱩᱜ ᱢᱟ, ᱚᱱᱟ ᱫᱚ ᱵᱤᱪᱟᱨ ᱵᱤᱵᱷᱟᱜᱽ ᱜᱮ ᱫᱟᱲᱮᱭᱟᱜᱼᱟᱭ᱾ ᱯᱨᱚᱥᱟᱥᱚᱱᱤᱠ ᱵᱤᱵᱷᱟᱜᱽ ᱫᱚ ᱚᱱᱟ ᱫᱚ ᱯᱷᱮᱞᱤᱭᱳᱨ ᱜᱮᱭᱟᱭ, ᱵᱮᱨᱛᱷᱚ ᱢᱮᱱᱟᱜ ᱛᱟᱭᱟ ᱚᱸᱰᱮ ᱫᱚ᱾ ᱥᱩᱛᱚᱨᱟᱝ ᱚᱱᱟ ᱫᱚ ᱯᱨᱚᱥᱟᱥᱚᱱᱤᱠ ᱵᱤᱵᱷᱟᱜᱽ ᱫᱚ ᱵᱚᱱᱫᱚ ᱠᱟᱛᱮ ᱫᱚ ᱛᱟᱦᱞᱮ ᱵᱤᱪᱟᱨ ᱵᱤᱵᱷᱟᱜᱽ ᱨᱮ ᱛᱟᱲᱟᱢ ᱨᱮᱜᱮ ᱡᱩᱠᱛᱤ ᱡᱩᱠᱛᱚ ᱟᱨᱠᱤ, ᱡᱟᱦᱟᱸ ᱟᱵᱮᱱ ᱮᱱᱟᱱᱚᱜ ᱵᱮᱱ ᱢᱮᱱ ᱠᱟᱫᱟ, ᱟᱞᱮ ᱦᱚᱸᱞᱮ ᱥᱚᱢᱚᱨᱛᱷᱚᱱ ᱠᱟᱫᱟ᱾ ᱚᱱᱟᱜᱮ ᱟᱞᱮᱭᱟᱜ ᱢᱮᱱ ᱨᱮᱱᱟᱜ ᱫᱚ, ᱯᱨᱚᱥᱟᱥᱚᱱᱤᱠ ᱵᱤᱵᱷᱟᱜᱽ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮᱡ ᱠᱷᱚᱡ ᱜᱮ ᱵᱟᱨ ᱵᱟᱨ ᱮ ᱠᱟᱛᱷᱟᱭ ᱫᱟᱭ, ᱩᱱᱠᱩᱣᱟᱜ ᱦᱤᱥᱟᱹᱵ ᱛᱮᱜᱮ ᱛᱟᱲᱟᱢ ᱫᱟᱭ᱾ ᱛᱚ ᱚᱱᱟ ᱦᱤᱥᱟᱹᱵ ᱛᱮᱫᱚ ᱟᱞᱮ ᱵᱤᱱᱟᱹ ᱚᱯᱚᱨᱟᱫᱷ ᱛᱮᱫᱚ ᱪᱮᱫᱟᱜ ᱟᱛᱛᱚᱥᱚᱢᱚᱨᱯᱚᱱ ᱫᱚᱞᱮ ᱦᱟᱛᱟᱣᱟ? ᱡᱟᱦᱟᱸ ᱨᱮ ᱟᱛᱛᱚᱥᱚᱢᱚᱨᱯᱚᱱ ᱥᱚᱴᱷᱤᱠ ᱥᱚᱢᱟᱫᱷᱟᱱ ᱞᱮ ᱧᱟᱢᱟ, ᱡᱟᱦᱟᱸ ᱟᱵᱮᱱ ᱵᱮᱱ ᱞᱟᱹᱭ ᱠᱟᱫᱟ, ᱚᱱᱟ ᱫᱚ ᱮᱠᱢᱟᱛᱨᱚ ᱵᱤᱪᱟᱨ ᱵᱤᱵᱷᱟᱜᱽ ᱜᱮ ᱫᱟᱲᱮᱭᱟᱜᱼᱟᱭ᱾ ᱚᱱᱟ ᱵᱤᱪᱟᱨ ᱵᱤᱵᱷᱟᱜᱽ ᱥᱮᱫ ᱜᱮ ᱥᱟᱢᱟᱝ ᱠᱟᱛᱮᱫ ᱜᱮ ᱥᱚᱴᱷᱤᱠ ᱥᱚᱢᱟᱫᱷᱟᱱ ᱞᱟᱹᱜᱤᱫ ᱛᱮ ᱢᱚᱲ ᱡᱚᱝᱜᱚᱞᱯᱩᱨ ᱟᱹᱛᱩ ᱨᱮᱱ ᱦᱚᱲ ᱫᱚ ᱟᱥᱟ ᱢᱮᱱᱟᱜ ᱛᱟᱠᱚᱣᱟ ᱟᱨᱠᱤ᱾ ᱚᱱᱟᱜᱮ ᱜᱚᱢᱠᱮ, ᱟᱹᱞᱤᱧ ᱯᱟᱦᱴᱟ ᱠᱷᱚᱡ ᱦᱚᱸ ᱚᱱᱠᱟᱜᱮ ᱟᱹᱞᱤᱧ ᱦᱚᱸ ᱫᱟᱹᱵᱤ ᱞᱤᱧ ᱫᱚᱦᱚᱭᱮᱫᱟ, ᱡᱮᱦᱮᱛᱩ ᱟᱹᱞᱤᱧᱟᱜ ᱯᱟᱨᱢᱟᱱᱮᱱᱴ ᱴᱷᱤᱠᱟᱱᱟ ᱜᱮ ᱢᱚᱲ ᱡᱚᱝᱜᱚᱞᱯᱩᱨ ᱠᱟᱱ ᱛᱟᱹᱞᱤᱧᱟ᱾ ᱟᱹᱞᱤᱧ ᱵᱟᱹᱞᱤᱧ ᱛᱟᱦᱮᱱ ᱨᱮᱦᱚᱸ, ᱟᱹᱞᱤᱧ ᱱᱤᱛᱚᱜ ᱟᱹᱞᱤᱧ ᱵᱤᱪᱟᱨ ᱵᱤᱵᱷᱟᱜᱽ ᱨᱮᱱ ᱦᱚᱲ ᱠᱟᱱᱟᱞᱤᱧ, ᱚᱛᱷᱚᱪᱚ ᱱᱤᱛᱚᱜ ᱢᱟᱢᱟ ᱚᱲᱟᱜ ᱵᱟᱹᱞᱤᱧ ᱥᱮᱱ ᱫᱟᱲᱮᱭᱟᱜ ᱠᱟᱱᱟ, ᱡᱮᱦᱮᱛᱩ ᱢᱟᱢᱟ ᱚᱲᱟᱜ ᱨᱮᱦᱚᱸ ᱚᱱᱠᱟᱱᱟᱜ ᱰᱟᱸᱰᱚᱢ ᱠᱚ ᱡᱟᱹᱨᱤ ᱟᱠᱟᱫ ᱛᱮ᱾ ᱛᱚ ᱟᱹᱞᱤᱧ ᱦᱚᱸ ᱱᱤᱭᱟᱹ ᱨᱮᱱ ᱫᱚ ᱜᱷᱳᱨᱛᱚᱨ ᱜᱮ ᱯᱨᱚᱛᱤᱵᱟᱫ ᱠᱟᱱᱟᱞᱤᱧ᱾ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱵᱟᱨ ᱵᱟᱨ ᱩᱱᱤ ᱫᱚ ᱡᱚᱛᱚ ᱨᱮᱜᱮ ᱟᱴᱠᱟᱣ ᱠᱟᱱᱟᱭ, ᱥᱚᱯᱷᱚᱞᱚᱛᱟ ᱵᱟᱭ ᱧᱟᱢ ᱠᱟᱫᱟᱭ᱾ ᱮᱢᱚᱱᱠᱤ ᱦᱟᱭᱠᱳᱨᱴ ᱨᱮᱱᱟᱜ ᱨᱟᱭ ᱨᱮᱦᱚᱸ ᱡᱟᱦᱟᱸ ᱟᱡᱚᱫᱤᱭᱟᱹ ᱵᱩᱨᱩ ᱵᱟᱧᱪᱟᱣ ᱞᱟᱹᱜᱤᱫ ᱛᱮ ᱩᱱᱟᱹᱜ ᱯᱨᱚᱪᱟᱨᱮ ᱪᱟᱞᱟᱣ ᱠᱟᱫᱟᱭ, ᱫᱚᱱ ᱵᱟᱲᱟᱭ ᱪᱟᱞᱟᱣ, ᱫᱚᱱ ᱟᱠᱟᱫᱟᱭ, ᱚᱱᱟ ᱟᱡᱚᱫᱤᱭᱟᱹ ᱵᱩᱨᱩ ᱵᱟᱧᱪᱟᱣ ᱞᱟᱹᱜᱤᱫ ᱛᱮ, ᱩᱱᱤ ᱦᱟᱭ ᱠᱳᱨᱴ ᱨᱮ ᱯᱟᱹᱰᱩ ᱦᱚᱪᱚ ᱟᱠᱟᱱᱟ ᱜᱚᱢᱠᱮ᱾ ᱮᱢᱚᱱᱠᱤ ᱫᱮᱣᱪᱟ ᱯᱟᱪᱟᱢᱤ ᱨᱮᱦᱚᱸ, ᱮᱢᱚᱱᱠᱤ ᱞᱟᱵᱷᱯᱩᱨ ᱨᱮᱦᱚᱸ ᱩᱱᱤ ᱚᱱᱮ ᱚᱱᱠᱟᱱᱟᱜ ᱥᱚᱝᱜᱚᱴᱷᱚᱱ ᱪᱟᱞᱟᱣ ᱪᱟᱞᱟᱣ ᱛᱮ ᱟᱵᱚᱣᱟᱜ ᱡᱟᱦᱟᱸ ᱥᱟᱱᱛᱟᱲ ᱥᱚᱢᱟᱡᱽ ᱥᱚᱛᱛᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱪᱮᱛᱟᱱ ᱥᱮᱫ ᱵᱟᱝ ᱤᱫᱤ ᱠᱟᱛᱮ ᱞᱟᱛᱟᱨ ᱥᱮᱫ ᱜᱮ ᱜᱚᱦᱚᱲ ᱤᱫᱤᱭᱮᱫᱟᱭ᱾ ᱟᱵᱚ ᱥᱚᱢᱟᱡᱽ ᱱᱚᱝᱠᱟ ᱡᱩᱫᱤ ᱵᱷᱟᱨᱚᱛ ᱡᱟᱠᱟᱛ ᱥᱟᱱᱛᱟᱲ ᱢᱟᱹᱡᱷᱤ ᱥᱚᱝᱜᱚᱴᱷᱚᱱᱟᱜ ᱩᱭᱦᱟᱹᱨ ᱛᱮᱵᱚᱱ ᱛᱟᱲᱟᱢ ᱤᱫᱤᱭᱟ, ᱛᱟᱦᱞᱮ ᱚᱱᱟ ᱫᱚ ᱥᱟᱹᱨᱤ ᱥᱟᱹᱨᱤ ᱜᱮ ᱟᱵᱚ ᱫᱚ ᱛᱤᱥ ᱦᱚᱸ ᱮᱴᱟᱜ ᱡᱟᱹᱛᱤ, ᱮᱴᱟᱜ ᱥᱚᱢᱟᱡᱽ ᱥᱚᱛᱛᱟ ᱞᱮᱠᱟ ᱫᱚ ᱛᱤᱥ ᱦᱚᱸ ᱵᱟᱵᱚᱱ ᱞᱟᱦᱟ ᱫᱟᱲᱮᱭᱟᱜᱼᱟ, ᱛᱤᱥ ᱦᱚᱸ ᱵᱟᱵᱚᱱ ᱛᱤᱸᱜᱩ ᱫᱟᱲᱮᱭᱟᱜᱼᱟ᱾ ᱟᱵᱚ ᱫᱚ ᱡᱚᱛᱚ ᱥᱚᱢᱟᱡᱽ ᱥᱚᱛᱛᱟ ᱞᱮᱵᱮᱫ ᱠᱟᱛᱮ ᱞᱟᱛᱟᱨ ᱥᱮᱫ ᱜᱮᱠᱚ ᱟᱬᱜᱚ ᱵᱚᱱᱟ᱾ ᱡᱟᱦᱟᱸ ᱱᱤᱛᱚᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱵᱚ ᱡᱟᱹᱛᱤ ᱥᱚᱛᱛᱟ ᱥᱚᱢᱟᱡᱽ ᱨᱮᱜᱮ ᱱᱚᱜᱼᱚ ᱱᱚᱝᱠᱟ ᱵᱤᱵᱷᱟᱡᱚᱱᱮ ᱥᱨᱤᱥᱴᱤ ᱟᱠᱟᱫᱟᱭ, ᱚᱱᱟ ᱫᱚ ᱚᱱᱟ ᱦᱚᱛᱮᱡ ᱛᱮᱜᱮ ᱵᱤᱰᱤᱳ ᱥᱟᱦᱮᱵᱽ, ᱳᱥᱤ ᱥᱟᱦᱮᱵᱽ ᱞᱟᱸᱫᱟᱭ ᱫᱟᱠᱚ᱾ ᱟᱵᱚᱣᱟᱜ ᱡᱮ ᱥᱟᱱᱛᱟᱲ ᱥᱚᱢᱟᱡᱽ ᱨᱮ ᱱᱤᱡᱮᱨᱟᱜ ᱛᱮᱜᱮ ᱮᱱᱠᱟ ᱵᱤᱵᱷᱟᱡᱚᱱ ᱠᱚ ᱥᱨᱤᱥᱴᱤ ᱠᱟᱫᱟ, ᱱᱤᱡᱮ ᱛᱮᱜᱮ ᱱᱤᱡᱮ ᱥᱟᱱᱛᱟᱲ ᱠᱚ ᱞᱚᱦᱚᱢᱚᱜ ᱠᱟᱱᱟ᱾ ᱟᱵᱚ ᱵᱤᱰᱤᱳ, ᱮᱥᱯᱤ, ᱡᱟᱦᱟᱸ ᱩᱱᱠᱩ ᱮᱰᱢᱤᱱᱤᱥᱴᱨᱮᱴᱤᱵᱷ ᱢᱮᱱᱟᱜ ᱠᱚᱣᱟ, ᱡᱚᱛᱚ ᱠᱚ ᱞᱟᱸᱫᱟᱭᱮᱫᱟ ᱜᱚᱢᱠᱮ᱾ ᱛᱚ ᱚᱱᱟᱛᱮ ᱱᱩᱠᱩ ᱥᱤᱠᱠᱷᱟ ᱮᱢ ᱞᱟᱹᱜᱤᱫ ᱛᱮᱫᱚ ᱱᱤᱭᱟᱹ ᱟᱵᱚᱣᱟᱜ ᱡᱟᱦᱟᱸ ᱢᱚᱴᱡᱚᱝᱜᱚᱞᱯᱩᱨ ᱟᱹᱛᱩ ᱢᱤᱫᱴᱮᱱ ᱳᱭᱛᱤᱦᱟᱥᱤᱠ ᱥᱴᱮᱡᱽ ᱛᱳᱭᱨᱤ ᱟᱠᱟᱱᱟ, ᱡᱟᱦᱟᱸ ᱱᱤᱭᱟᱹ ᱫᱚ ᱢᱤᱫᱴᱮᱱ ᱥᱴᱮᱡᱽ ᱠᱟᱱᱟ, ᱢᱤᱫᱴᱮᱱ ᱟᱹᱰᱤ ᱢᱟᱨᱟᱝ ᱞᱟᱹᱲᱦᱟᱹᱭ ᱠᱟᱱ ᱛᱟᱵᱚᱱᱟ᱾ ᱜᱚᱢᱠᱮ, ᱟᱵᱮᱱ ᱦᱚᱸᱵᱮᱱ ᱞᱟᱹᱭ ᱠᱟᱫᱟ, ᱟᱹᱞᱤᱧ ᱦᱚᱸ ᱚᱱᱟ ᱥᱚᱢᱚᱨᱛᱷᱚᱱ ᱠᱟᱛᱮ ᱜᱮ ᱱᱤᱭᱟᱹ ᱫᱚᱞᱤᱧ ᱞᱟᱹᱭᱫᱟ᱾ ᱱᱤᱭᱟᱹ ᱫᱚ ᱟᱹᱰᱤ ᱢᱟᱨᱟᱝ ᱥᱴᱮᱡᱽ ᱠᱟᱱᱟ, ᱟᱹᱰᱤ ᱢᱟᱨᱟᱝ ᱞᱟᱹᱲᱦᱟᱹᱭ ᱠᱟᱱᱟ᱾ ᱱᱤᱭᱟᱹ ᱫᱚ ᱢᱤᱫᱴᱮᱱ ᱵᱷᱟᱨᱚᱛ ᱥᱚᱢᱟᱡᱽ ᱨᱮ ᱟᱹᱫᱤᱵᱟᱹᱥᱤ ᱥᱟᱹᱛᱤ ᱥᱚᱛᱛᱟ ᱵᱟᱧᱪᱟᱣ ᱞᱟᱹᱜᱤᱫ ᱛᱮ᱾ ᱛᱚ ᱩᱱᱠᱩ ᱫᱚ ᱱᱤᱭᱟᱹ ᱫᱚ ᱥᱤᱠᱠᱷᱟ ᱫᱚ, ᱩᱪᱤᱛ ᱥᱤᱠᱠᱷᱟ ᱫᱚ ᱮᱢᱜᱮ ᱦᱩᱭᱩᱜᱼᱟ᱾ ᱟᱨ ᱢᱚᱴᱡᱚᱝᱜᱚᱞᱯᱩᱨ ᱟᱹᱛᱩ ᱨᱮᱱ ᱡᱟᱦᱟᱸ ᱛᱤᱱᱟᱹᱜ 16 ᱟᱱᱟ ᱯᱟᱦᱴᱟ ᱠᱷᱚᱡ ᱟᱞᱮ ᱠᱚᱲᱟ ᱠᱚ ᱢᱮᱱᱟᱜ ᱞᱮᱭᱟ, ᱟᱞᱮ ᱫᱚ 100% ᱥᱚᱢᱚᱨᱛᱷᱚᱱ ᱞᱮ ᱮᱢᱟ ᱮᱵᱚᱝ ᱞᱟᱹᱲᱦᱟᱹᱭᱟᱞᱮ᱾ ᱟᱨᱛᱷᱤᱠ ᱵᱷᱟᱵᱽ ᱛᱮᱦᱚᱸ ᱟᱞᱮ ᱪᱟᱸᱫᱟ ᱟᱹᱫᱟᱹᱭ ᱠᱟᱛᱮ ᱞᱮ ᱞᱟᱹᱲᱦᱟᱹᱭᱟ᱾ ᱚᱱᱟ ᱫᱚ ᱤᱧ ᱦᱚᱧ ᱢᱮᱛᱟ ᱠᱚᱣᱟ, ᱟᱫᱤᱛᱛᱚ ᱢᱩᱨᱢᱩ ᱢᱮᱱᱟᱭᱟ, ᱥᱮᱸᱜᱮᱞ ᱢᱟᱹᱡᱷᱤ, ᱩᱱᱤ ᱦᱚᱧ ᱢᱮᱛᱟᱭᱟ, ᱵᱨᱤᱦᱚᱥᱯᱚᱛᱤ ᱢᱮᱱᱟᱭᱟ, ᱟᱨᱚ ᱡᱟᱦᱟᱸ ᱛᱤᱱᱟᱹᱜ ᱠᱚᱲᱟ ᱠᱚ ᱢᱮᱱᱟᱜ ᱠᱚᱣᱟ, ᱟᱨ ᱡᱟᱦᱟᱸ ᱛᱤᱱᱟᱹᱜ ᱟᱹᱛᱩ ᱨᱮᱱ ᱦᱚᱭᱛᱳ ᱩᱱᱟᱹᱜ ᱵᱩᱡᱽ ᱯᱟᱲᱦᱟᱣ ᱦᱚᱲ ᱫᱚ ᱵᱟᱹᱱᱩᱜ ᱠᱚᱣᱟ, ᱩᱱᱠᱩ ᱦᱚᱸ ᱵᱩᱡᱷᱟᱹᱣ ᱠᱚ ᱦᱩᱭᱩᱜᱼᱟ, ᱡᱟᱛᱮ ᱱᱤᱭᱟᱹ ᱡᱟᱦᱟᱸ ᱞᱟᱹᱲᱦᱟᱹᱭ ᱵᱚᱱ ᱥᱩᱨᱩ ᱟᱠᱟᱫᱟ, ᱚᱱᱟ ᱞᱟᱹᱲᱦᱟᱹᱭ ᱫᱚ ᱞᱟᱹᱴᱩ ᱜᱮᱭᱟ, ᱟᱹᱰᱤ ᱢᱟᱨᱟᱝ ᱜᱮᱭᱟ, ᱢᱤᱫᱴᱮᱱ ᱳᱭᱛᱤᱦᱟᱥᱤᱠ ᱞᱟᱹᱲᱦᱟᱹᱭ ᱠᱟᱱᱟ, ᱵᱷᱟᱨᱚᱛ ᱫᱤᱥᱚᱢ ᱨᱮᱱᱟᱜ ᱢᱤᱫᱴᱮᱱ ᱵᱟᱲ ᱯᱚᱛᱷᱟ ᱨᱮᱱᱟᱜ ᱞᱟᱹᱲᱦᱟᱹᱭ ᱠᱟᱱᱟ᱾ ᱯᱞᱟᱥ ᱥᱮᱸᱜᱮᱞ ᱚᱵᱷᱤᱡᱟᱱ ᱡᱟᱦᱟᱸᱭ ᱯᱟᱹᱨᱥᱤ ᱢᱟᱦᱟ ᱵᱟᱵᱟ ᱟᱵᱮᱱ ᱩᱭᱦᱟᱹᱨ ᱛᱮ ᱱᱤᱭᱟᱹ ᱠᱚ ᱜᱚᱲᱚ ᱥᱚᱯᱚᱦᱚᱫ ᱛᱮ ᱱᱤᱭᱟᱹ ᱠᱚᱫᱚ ᱦᱩᱭᱩᱜ ᱠᱟᱱᱟ᱾ ᱱᱤᱭᱟᱹ ᱫᱚ ᱢᱤᱫᱴᱮᱱ ᱢᱚᱴ ᱡᱚᱝᱜᱚᱞᱯᱩᱨ ᱟᱹᱛᱩ ᱫᱚ ᱢᱤᱫᱴᱮᱱ ᱵᱷᱟᱨᱚᱛ ᱡᱟᱠᱟᱛ ᱢᱤᱫᱴᱮᱱ ᱯᱟᱨᱜᱟᱱᱟ ᱥᱚᱝᱜᱚᱴᱷᱚᱱ ᱥᱟᱶ ᱛᱮᱫᱚ ᱞᱟᱹᱲᱦᱟᱹᱭ ᱨᱮᱱᱟᱜ ᱠᱷᱚᱢᱚᱛᱟ ᱫᱚ ᱢᱤᱫᱴᱮᱱ ᱟᱹᱛᱩ ᱨᱮᱱᱟᱜ ᱫᱚ ᱵᱟᱹᱱᱩᱜᱼᱟ᱾ ᱚᱱᱟ ᱟᱹᱛᱩ ᱨᱮ ᱢᱤᱫᱴᱮᱱ ᱥᱟᱯᱳᱨᱴ, ᱢᱤᱫᱴᱮᱱ ᱥᱚᱠᱛᱤ ᱮᱢ ᱞᱟᱹᱜᱤᱫ ᱛᱮᱫᱚ ᱥᱮᱸᱜᱮᱞ ᱚᱵᱷᱤᱡᱟᱱ ᱥᱚᱝᱜᱚᱴᱷᱚᱱ ᱢᱮᱱᱟᱭᱟ᱾ ᱚᱱᱟ ᱡᱳᱨ ᱛᱮ ᱟᱨ ᱢᱚᱴ ᱡᱚᱝᱜᱚᱞᱯᱩᱨ ᱟᱹᱛᱩ ᱨᱮᱱ 16 ᱟᱱᱟ ᱠᱚᱲᱟ ᱠᱚ ᱥᱮ ᱩᱱᱠᱩ ᱡᱟᱦᱟᱸ ᱛᱤᱱᱟᱹᱜ ᱦᱚᱲ ᱠᱚ ᱢᱮᱱᱟᱜ ᱠᱚᱣᱟ, ᱩᱱᱠᱩᱣᱟᱜ ᱢᱟᱱᱚᱥᱤᱠ ᱡᱳᱨ ᱛᱮ ᱱᱤᱭᱟᱹ ᱞᱟᱹᱲᱦᱟᱹᱭ ᱫᱚ ᱪᱟᱞᱟᱣ ᱦᱩᱭᱩᱜᱼᱟ᱾ ᱚᱱᱟ ᱜᱮᱞᱤᱧ ᱢᱮᱱᱫᱟ ᱡᱮ ᱱᱤᱭᱟᱹ ᱞᱟᱹᱲᱦᱟᱹᱭ ᱨᱮᱫᱚ ᱟᱵᱚᱣᱟᱜ ᱡᱤᱛ ᱫᱚ ᱢᱮᱱᱟᱜ ᱜᱮᱭᱟ᱾ ᱱᱤᱭᱟᱹ ᱱᱤᱝᱠᱟᱱᱟᱜ ᱢᱤᱫᱴᱮᱱ ᱚᱯᱚᱨᱟᱫᱷ, ᱱᱤᱝᱠᱟᱱᱟᱜ ᱢᱤᱫᱴᱮᱱ ᱢᱳᱣᱞᱤᱠ ᱚᱫᱷᱤᱠᱟᱨ ᱦᱚᱨᱚᱱ ᱞᱮᱠᱟ ᱥᱟᱫᱷᱟᱨᱚᱱᱚᱛᱚ ᱵᱟᱝ ᱧᱮᱞ ᱧᱟᱢᱚᱜᱼᱟ᱾ ᱜᱚᱴᱟ ᱵᱷᱟᱨᱚᱛ ᱵᱚᱨᱥᱚ ᱨᱮ ᱱᱤᱝᱠᱟᱱᱟᱜ ᱯᱤᱴᱤᱥᱚᱱ, ᱱᱤᱝᱠᱟᱱᱟᱜ ᱟᱵᱮᱫᱚᱱ ᱫᱚ ᱚᱠᱟ ᱨᱮᱦᱚᱸ ᱵᱟᱝ ᱦᱩᱭᱩᱜᱼᱟ᱾ ᱱᱤᱭᱟᱹ ᱡᱚᱠᱷᱚᱱ ᱜᱮ ᱟᱵᱚ ᱟᱵᱮᱫᱚᱱ ᱟᱵᱚᱱ ᱦᱟᱭ ᱠᱳᱨᱴ ᱨᱮ, ᱱᱤᱭᱟᱹ ᱫᱚ ᱛᱩᱨᱟᱹᱱᱛ ᱮᱠᱥᱮᱱ ᱦᱟᱛᱟᱜᱼᱟ᱾ ᱚᱱᱟ ᱫᱚ ᱟᱹᱞᱤᱧ ᱦᱚᱸ ᱫᱨᱤᱲᱦᱚ ᱵᱤᱥᱥᱟᱥ ᱞᱤᱧ ᱫᱚᱦᱚᱭᱮᱫᱟ᱾ ᱚᱱᱟᱜᱮ ᱡᱚᱦᱟᱨ ᱜᱮ ᱜᱚᱢᱠᱮ, ᱤᱱᱟᱹᱜ ᱜᱮᱞᱤᱧ ᱨᱚᱲᱟ ᱟᱨᱠᱤ᱾ ᱟᱹᱰᱤ ᱥᱟᱨᱦᱟᱣ ᱟᱨ ᱡᱚᱦᱟᱨ᱾ ᱴᱷᱤᱠ ᱜᱮᱭᱟ, ᱛᱮᱦᱮᱧᱟᱜ ᱡᱩᱢ ᱢᱤᱴᱤᱝ ᱫᱚ ᱱᱚᱰᱮ ᱵᱚ ᱡᱤᱨᱟᱹᱣᱮᱜᱼᱟ᱾ ᱟᱨ ᱜᱟᱯᱟ ᱟᱵᱚᱣᱟᱜ 7 ᱡᱟᱱᱩᱣᱟᱨᱤ ᱡᱷᱟᱲᱠᱷᱚᱸᱰ ᱥᱚᱨᱠᱟᱨ, ᱦᱮᱢᱟᱱᱛ ᱥᱚᱨᱮᱱ ᱥᱚᱨᱠᱟᱨ ᱟᱵᱚᱣᱟᱜ ᱥᱟᱱᱛᱟᱞᱤ ᱯᱟᱹᱨᱥᱤ ᱟᱨ ᱚᱞᱪᱤᱠᱤ ᱨᱟᱡᱽ ᱵᱷᱟᱥᱟ ᱞᱮᱠᱟᱛᱮ ᱵᱟᱭ ᱟᱸᱜᱚᱪᱮᱜᱼᱟ, ᱚᱱᱟ ᱵᱤᱨᱳᱫᱷ ᱨᱮ ᱱᱩᱭᱟᱜ ᱜᱚᱴᱟ ᱵᱷᱟᱨᱚᱛ ᱯᱩᱛᱞᱟᱹ ᱫᱟᱦᱟᱱ ᱵᱚ ᱦᱩᱭᱟ᱾ ᱥᱚᱨᱠᱟᱨ ᱦᱚᱸᱭ ᱡᱮᱨᱮᱫ ᱠᱟᱛᱮ ᱵᱮᱨᱮᱫ ᱢᱟᱭ ᱟᱨ ᱟᱵᱚᱨᱮᱱ ᱡᱚᱱᱚᱛᱟ ᱦᱚᱸ ᱱᱚᱣᱟ ᱡᱮᱨᱮᱫ ᱛᱮᱠᱚ ᱵᱮᱨᱮᱫᱚᱜ ᱢᱟ᱾ ᱢᱟ ᱤᱱᱟᱹᱠᱷᱟᱱ ᱥᱟᱱᱟᱢ ᱠᱚᱜᱮ ᱟᱨ ᱢᱤᱫ ᱫᱷᱟᱣ ᱜᱩᱱ ᱢᱟᱱᱟᱣ, ᱥᱟᱨᱦᱟᱣ ᱟᱨ ᱡᱚᱦᱟᱨ᱾